ᱢᱤᱫᱴᱮᱱ ᱠᱷᱩᱵ ᱜᱩᱨᱩᱛᱛᱚᱯᱩᱨᱱᱚ ᱪᱮᱯᱴᱟᱨ, ᱡᱟᱦᱟᱸ ᱫᱚᱵᱚᱱ ᱢᱮᱛᱟᱜ ᱠᱟᱱᱟ ᱠᱮᱞᱮᱱᱰᱟᱨ᱾ ᱛᱚ ᱚᱱᱟ ᱜᱮᱵᱚᱱ ᱥᱩᱨᱩᱭᱟ᱾ ᱠᱮᱞᱮᱱᱰᱟᱨ ᱧᱮᱞ ᱡᱚᱛᱚ ᱜᱮᱵᱚᱱ ᱵᱟᱲᱟᱭ ᱫᱚᱵᱚᱱ ᱵᱟᱲᱟᱭ ᱜᱮᱭᱟ ᱱᱤᱥᱪᱚᱭ᱾ ᱠᱮᱞᱮᱱᱰᱟᱨ᱾ ᱛᱟᱦᱚᱞᱮ ᱠᱮᱞᱮᱱᱰᱟᱨ ᱵᱮᱥᱤᱠᱮᱞᱤ ᱡᱩᱫᱤ ᱵᱚᱱ ᱧᱮᱞᱟ ᱡᱮ ᱢᱤᱫ ᱵᱚᱪᱷᱚᱨ ᱨᱮ ᱛᱤᱱᱟᱹᱜ ᱫᱤᱱ ᱦᱩᱭᱩᱜ ᱠᱟᱱᱟ? ᱢᱤᱫ ᱵᱚᱪᱷᱚᱨ ᱦᱩᱭᱩᱜ ᱠᱟᱱᱟ 365 ᱫᱤᱱ᱾ ᱛᱟᱦᱚᱞᱮ ᱚᱠᱟ ᱚᱠᱟ ᱵᱚᱪᱷᱚᱨ ᱫᱚᱵᱚᱱ ᱧᱮᱞ ᱛᱟᱦᱮᱱᱟ ᱡᱮ 365 ᱡᱟᱭᱜᱟ ᱨᱮ 366 ᱫᱤᱱ ᱦᱚᱸ ᱦᱩᱭᱩᱜᱼᱟ᱾ ᱛᱟᱦᱚᱞᱮ ᱵᱮᱥᱤᱠᱮᱞᱤ ᱠᱮᱞᱮᱱᱰᱟᱨ ᱵᱚᱱ ᱧᱮᱞᱟ ᱪᱮᱫ ᱞᱮᱠᱟ, ᱡᱮ ᱢᱤᱫᱴᱮᱱ ᱫᱚ ᱦᱩᱭᱩᱜ ᱠᱟᱱᱟ ᱥᱟᱫᱷᱟᱨᱚᱱ ᱠᱮᱞᱮᱱᱰᱟᱨ, ᱥᱟᱫᱷᱟᱨᱚᱱ ᱵᱚᱨᱥᱚ ᱡᱟᱦᱟᱸ ᱵᱚᱱ ᱢᱮᱛᱟᱜ ᱠᱟᱱᱟ ᱡᱮ ᱱᱚᱨᱢᱟᱞ ᱤᱭᱟᱨ, ᱢᱟᱱᱮ ᱦᱩᱭᱩᱜ ᱠᱟᱱᱟ ᱥᱟᱫᱷᱟᱨᱚᱱ ᱵᱚᱪᱷᱚᱨ, ᱟᱨ ᱢᱤᱫᱴᱮᱱ ᱱᱚᱣᱟ ᱫᱚ ᱮᱠᱪᱩᱭᱮᱞᱤ ᱢᱤᱫ ᱵᱚᱪᱷᱚᱨ ᱛᱤᱱᱟᱹᱜ ᱨᱮᱱᱟᱜ ᱠᱟᱱᱟ? 365 ᱫᱤᱱ ᱨᱮᱱᱟᱜ᱾ ᱟᱨ ᱢᱤᱫᱴᱮᱱ ᱫᱚ ᱦᱩᱭᱩᱜ ᱠᱟᱱᱟ ᱚᱫᱷᱤᱵᱚᱨᱥᱚ, ᱵᱟ ᱡᱟᱦᱟᱸ ᱵᱚᱱ ᱢᱮᱛᱟᱜ ᱠᱟᱱᱟ ᱞᱤᱯ ᱤᱭᱟᱨ᱾ ᱱᱚᱣᱟ ᱫᱚ ᱢᱤᱫ ᱵᱚᱪᱷᱚᱨ ᱦᱩᱭᱩᱜ ᱠᱟᱱᱟ 366 ᱫᱤᱱ ᱨᱮᱱᱟᱜ᱾ ᱛᱟᱦᱚᱞᱮ ᱱᱚᱰᱮ ᱠᱷᱚᱱᱟᱜ ᱵᱚᱱ ᱪᱮᱫ ᱵᱚᱱ ᱵᱟᱲᱟᱭᱟ ᱡᱮ ᱟᱹᱰᱤ ᱫᱤᱱ ᱠᱷᱚᱱᱟᱜ ᱜᱮᱵᱚᱱ, ᱢᱟᱱᱮ ᱠᱟᱹᱴᱤᱡ ᱠᱷᱚᱱᱟᱜ ᱜᱮᱵᱚᱱ ᱥᱮᱬᱟ ᱟᱠᱟᱫᱟ ᱡᱮ ᱡᱩᱫᱤ ᱠᱳᱱᱳ ᱥᱚᱝᱠᱷᱟ, ᱡᱩᱫᱤ ᱠᱳᱱᱳ ᱵᱚᱪᱷᱚᱨ 4 ᱛᱮ ᱵᱷᱟᱜᱽ ᱪᱟᱞᱟᱜᱼᱟ, ᱛᱟᱦᱚᱞᱮ ᱚᱱᱟ ᱫᱚ ᱦᱩᱭᱩᱜ ᱠᱟᱱᱟ ᱞᱤᱯ ᱤᱭᱟᱨ, ᱟᱨ ᱡᱩᱫᱤ ᱠᱳᱱᱳ ᱵᱚᱪᱷᱚᱨ 4 ᱛᱮ ᱵᱷᱟᱜᱽ ᱵᱟᱝ ᱪᱟᱞᱟᱜᱼᱟ, ᱛᱟᱦᱚᱞᱮ ᱫᱚ ᱚᱱᱟ ᱦᱩᱭᱩᱜ ᱠᱟᱱᱟ, ᱚᱱᱟ ᱫᱚ ᱥᱟᱫᱷᱟᱨᱚᱱ ᱤᱭᱟᱨ᱾ ᱛᱟᱦᱚᱞᱮ ᱡᱩᱫᱤ ᱵᱚᱱ ᱧᱮᱞᱟ 2024, ᱭᱟ 2025 ᱡᱩᱫᱤᱧ ᱧᱮᱞᱟ, ᱛᱟᱦᱚᱞᱮ 2025, ᱛᱟᱦᱚᱞᱮ ᱱᱚᱣᱟ ᱫᱚ ᱞᱤᱯ ᱤᱭᱟᱨ ᱠᱟᱱᱟ ᱥᱮ ᱵᱟᱝ ᱵᱟᱲᱟᱭ ᱠᱷᱟᱹᱛᱤᱨ ᱵᱚᱱ ᱪᱤᱠᱟᱹᱭᱟᱵᱚᱱ ᱡᱮ 4 ᱫᱤᱭᱮ ᱵᱚᱱ ᱵᱷᱟᱜᱟ᱾ 4 ᱫᱤᱭᱮ ᱡᱩᱫᱤ ᱵᱷᱟᱜᱽ ᱠᱟᱛᱮ ᱨᱤᱢᱟᱭᱤᱱᱰᱟᱨ ᱡᱩᱫᱤ 0 ᱦᱩᱭᱩᱜᱼᱟ, ᱢᱟᱱᱮ 4 ᱫᱤᱭᱮ ᱡᱩᱫᱤ ᱥᱚᱢᱯᱩᱨᱱᱚ ᱵᱷᱟᱜᱽ ᱪᱟᱞᱟᱜᱼᱟ, ᱛᱟᱦᱚᱞᱮ ᱱᱚᱣᱟ ᱫᱚ ᱦᱩᱭᱩᱜ ᱠᱟᱱᱟ ᱞᱤᱯ ᱤᱭᱟᱨ, ᱟᱨ ᱡᱩᱫᱤ 4 ᱫᱤᱭᱮ ᱵᱷᱟᱜᱽ ᱵᱟᱝ ᱪᱟᱞᱟᱜᱼᱟ, ᱛᱟᱦᱚᱞᱮ ᱚᱱᱟ ᱫᱚᱵᱚᱱ ᱢᱮᱛᱟᱜ ᱠᱟᱱᱟ ᱪᱮᱫ? ᱚᱱᱟ ᱫᱚᱵᱚᱱ ᱢᱮᱛᱟᱜ ᱠᱟᱱᱟ ᱱᱚᱨᱢᱟᱞ ᱤᱭᱟᱨ᱾ ᱛᱟᱦᱚᱞᱮ ᱱᱚᱰᱮ ᱡᱩᱫᱤ ᱵᱚᱱ ᱧᱮᱞᱟ, 4 ᱨᱮᱱᱟᱜ ᱵᱤᱵᱷᱟᱡᱚᱛᱟ ᱱᱤᱭᱚᱢ ᱟᱹᱰᱤ ᱜᱮ ᱦᱚᱲ ᱜᱮᱵᱚᱱ ᱵᱟᱲᱟᱭᱟ, ᱠᱤᱝᱵᱟ ᱡᱚᱛᱚ ᱜᱮ ᱯᱨᱟᱭ ᱵᱚᱱ ᱵᱟᱲᱟᱭᱟ ᱡᱮ 4 ᱨᱮᱱᱟᱜ ᱵᱤᱵᱷᱟᱡᱚᱛᱟ ᱱᱤᱭᱚᱢ ᱫᱚ ᱪᱮᱫ ᱠᱟᱱᱟ? ᱡᱮ ᱡᱩᱫᱤ ᱞᱟᱥᱴ ᱱᱚᱣᱟ ᱡᱩᱫᱤ 4 ᱫᱤᱭᱮ ᱵᱚᱱ ᱵᱷᱟᱜᱟ, ᱛᱟᱦᱞᱮ ᱡᱩᱫᱤ ᱚᱱᱟ ᱵᱟᱨᱭᱟ ᱞᱟᱥᱴ ᱥᱚᱝᱠᱷᱟ ᱡᱩᱫᱤ 4 ᱫᱤᱭᱮ ᱵᱷᱟᱜᱽ ᱪᱟᱞᱟᱜᱼᱟ, ᱛᱟᱦᱚᱞᱮ ᱯᱩᱨᱟᱹ ᱥᱚᱝᱠᱷᱟ ᱴᱟᱜ ᱜᱮ 4 ᱫᱤᱭᱮ ᱵᱷᱟᱜᱽ ᱪᱟᱞᱟᱜᱼᱟ᱾ ᱞᱟᱥᱴ ᱨᱮᱱᱟᱜ ᱡᱩᱫᱤ ᱵᱟᱨᱭᱟ ᱥᱚᱝᱠᱷᱟ 4 ᱫᱤᱭᱮ ᱵᱷᱟᱜᱽ ᱵᱟᱝ ᱪᱟᱞᱟᱜᱼᱟ, ᱛᱟᱦᱚᱞᱮ ᱯᱩᱨᱟᱹ ᱥᱚᱝᱠᱷᱟ ᱴᱟᱜ ᱜᱮ ᱱᱚᱣᱟ ᱫᱚ ᱵᱷᱟᱜᱽ ᱵᱟᱝ ᱪᱟᱞᱟᱜᱼᱟ᱾ ᱛᱟᱦᱞᱮ ᱱᱚᱣᱟ ᱡᱩᱫᱤ ᱵᱚᱱ ᱧᱮᱞᱟ 25, ᱛᱟᱦᱞᱮ 25 ᱡᱩᱫᱤ ᱵᱚᱱ ᱵᱷᱟᱜᱟ, ᱛᱟᱦᱞᱮ ᱨᱤᱢᱟᱭᱤᱱᱰᱟᱨ ᱛᱤᱱᱟᱹᱜ? 4 ᱪᱷᱚᱠ 24, ᱢᱟᱱᱮ ᱨᱤᱢᱟᱭᱤᱱᱰᱟᱨ ᱛᱤᱱᱟᱹᱜ ᱥᱟᱨᱮᱡᱚᱜᱼᱟ? 1᱾ ᱛᱟᱦᱞᱮ 4 ᱫᱤᱭᱮ ᱡᱩᱫᱤ ᱵᱚᱱ ᱵᱷᱟᱜᱟ, ᱛᱟᱦᱞᱮ ᱱᱚᱣᱟ ᱨᱮᱱᱟᱜ ᱨᱤᱢᱟᱭᱤᱱᱰᱟᱨ ᱥᱟᱨᱮᱡᱚᱜ ᱠᱟᱱᱟ 1, ᱛᱟᱦᱞᱮ ᱱᱚᱣᱟ ᱫᱚ ᱞᱤᱯ ᱤᱭᱟᱨ, ᱞᱤᱯ ᱤᱭᱟᱨ ᱱᱚᱣᱟ ᱫᱚ ᱵᱟᱝ ᱠᱟᱱᱟ, ᱦᱮᱸ ᱥᱮ ᱵᱟᱝ? ᱡᱩᱫᱤ ᱵᱚᱱ ᱧᱮᱞᱟ 2024, ᱛᱟᱦᱞᱮ 2024 ᱡᱩᱫᱤ 4 ᱫᱤᱭᱮ ᱵᱚᱱ ᱵᱷᱟᱜᱟ, ᱛᱟᱦᱞᱮ ᱱᱚᱣᱟ ᱫᱚ ᱮᱠᱪᱩᱭᱮᱞᱤ ᱪᱮᱫ ᱦᱩᱭᱩᱜ ᱠᱟᱱᱟ? ᱱᱚᱣᱟ ᱫᱚ ᱢᱤᱫᱴᱮᱱ ᱱᱚᱨᱢᱟᱞ ᱤᱭᱟᱨ ᱠᱟᱱᱟ᱾ ᱱᱚᱣᱟ ᱡᱩᱫᱤ 4 ᱫᱤᱭᱮ ᱵᱚᱱ ᱵᱷᱟᱜᱟ, ᱢᱟᱱᱮ 4 ᱫᱤᱭᱮ ᱵᱷᱟᱜᱽ ᱞᱮᱠᱷᱟᱱ ᱪᱮᱫ, ᱡᱮ ᱡᱩᱫᱤ ᱞᱟᱥᱴ ᱨᱮᱱᱟᱜ ᱵᱟᱨᱭᱟ ᱥᱚᱝᱠᱷᱟ 4 ᱫᱤᱭᱮ ᱵᱷᱟᱜᱽ ᱪᱟᱞᱟᱜᱼᱟ, ᱛᱟᱦᱞᱮ ᱯᱩᱨᱟᱹ ᱥᱚᱝᱠᱷᱟ ᱴᱟᱜ ᱜᱮ 4 ᱫᱤᱭᱮ ᱵᱷᱟᱜᱽ ᱪᱟᱞᱟᱜᱼᱟ᱾ ᱛᱟᱦᱞᱮ ᱱᱚᱰᱮ ᱨᱤᱢᱟᱭᱤᱱᱰᱟᱨ ᱛᱤᱱᱟᱹᱜ? ᱢᱟᱱᱮ 0᱾ ᱛᱟᱦᱞᱮ ᱨᱤᱢᱟᱭᱤᱱᱰᱟᱨ ᱡᱩᱫᱤ 0 ᱦᱩᱭᱩᱜᱼᱟ, ᱛᱟᱦᱞᱮ ᱫᱚ ᱱᱚᱣᱟ ᱫᱚ ᱪᱮᱫ ᱠᱟᱱᱟ? ᱢᱤᱫᱴᱮᱱ ᱞᱤᱯ ᱤᱭᱟᱨ ᱠᱟᱱᱟ᱾ ᱚᱱᱠᱟᱜᱮ ᱡᱩᱫᱤ ᱵᱚᱱ ᱧᱮᱞᱟ 1992, ᱛᱟᱦᱞᱮ 1992 ᱡᱩᱫᱤᱧ ᱚᱞᱟ, ᱱᱚᱣᱟ ᱫᱚ ᱞᱤᱯ ᱤᱭᱟᱨ ᱠᱟᱱᱟ ᱥᱮ ᱵᱟᱝ? ᱱᱟᱥᱮ ᱞᱟᱹᱭ ᱛᱟᱵᱚᱱ ᱯᱮ, ᱛᱤᱱᱟᱹᱜ ᱦᱩᱭᱩᱜ? 4 ᱫᱤᱭᱮ ᱡᱩᱫᱤ ᱵᱚᱱ ᱵᱷᱟᱜᱽ, ᱠᱟᱱᱟ, ᱠᱟᱱᱟ ᱜᱚᱝᱠᱮ᱾ ᱛᱟᱦᱞᱮ 4 ᱫᱤᱭᱮ ᱵᱷᱟᱜᱽ, ᱛᱟᱦᱞᱮ ᱱᱚᱣᱟ ᱦᱚᱸ ᱨᱤᱢᱟᱭᱤᱱᱰᱟᱨ ᱛᱤᱱᱟᱹᱜ ᱥᱟᱨᱮᱡᱚᱜ ᱠᱟᱱᱟ? 0᱾ ᱟᱨ ᱞᱤᱯ ᱤᱭᱟᱨ ᱨᱮᱫᱚ ᱪᱮᱫ ᱵᱚᱱ ᱧᱮᱞ ᱛᱟᱦᱮᱱᱟ? ᱡᱮ ᱚᱱᱮ ᱡᱮ ᱢᱤᱫ ᱫᱤᱱ ᱡᱟᱦᱟᱸ ᱡᱳᱜᱚᱜ ᱠᱟᱱᱟ, ᱚᱱᱟ ᱢᱤᱫ ᱫᱤᱱ ᱫᱚ ᱚᱠᱟ ᱨᱮᱵᱚᱱ ᱡᱳᱜ ᱛᱟᱦᱮᱱᱟ? ᱡᱮ ᱯᱷᱮᱵᱽᱨᱩᱣᱟᱨᱤ ᱢᱟᱥ ᱥᱟᱶ, ᱯᱷᱮᱵᱽᱨᱩᱣᱟᱨᱤ ᱢᱟᱥ ᱮᱢᱱᱤ ᱱᱚᱨᱢᱟᱞ ᱤᱭᱟᱨ ᱨᱮᱫᱚ ᱛᱤᱱᱟᱹᱜ ᱛᱟᱦᱮᱱᱟ? ᱱᱚᱨᱢᱟᱞ ᱤᱭᱟᱨ ᱨᱮᱫᱚ ᱦᱩᱭᱩᱜ ᱠᱟᱱᱟ 28 ᱫᱤᱱ ᱨᱮᱱᱟᱜ, ᱠᱤᱱᱛᱩ ᱡᱚᱠᱷᱚᱱ ᱜᱮ ᱞᱤᱯ ᱤᱭᱟᱨ ᱦᱩᱭᱩᱜᱼᱟ, ᱛᱚᱠᱷᱚᱱ ᱯᱷᱮᱵᱽᱨᱩᱣᱟᱨᱤ ᱫᱚ ᱛᱤᱱᱟᱹᱜ ᱫᱤᱱ ᱨᱮᱱᱟᱜ ᱦᱩᱭᱩᱜᱼᱟ? ᱯᱷᱮᱵᱽᱨᱩᱣᱟᱨᱤ ᱦᱩᱭᱩᱜᱼᱟ 29 ᱫᱤᱱ ᱨᱮᱱᱟᱜ᱾ ᱛᱟᱦᱞᱮ ᱱᱚᱣᱟ ᱫᱚ 4 ᱫᱤᱭᱮ ᱵᱷᱟᱜᱽ ᱪᱟᱞᱟᱜ ᱠᱟᱱᱟ, ᱛᱟᱦᱞᱮ ᱱᱚᱣᱟ ᱫᱚ ᱦᱩᱭᱩᱜ ᱠᱟᱱᱟ ᱪᱮᱫ? ᱢᱤᱫᱴᱮᱱ ᱞᱤᱯ ᱤᱭᱟᱨ᱾ ᱛᱟᱦᱞᱮ ᱱᱚᱰᱮ ᱫᱚ ᱯᱷᱮᱵᱽᱨᱩᱣᱟᱨᱤ ᱢᱟᱥ ᱛᱤᱱᱟᱹᱜ ᱫᱤᱱ ᱨᱮᱱᱟᱜ ᱦᱩᱭᱩᱜᱼᱟ? ᱯᱷᱮᱵᱽᱨᱩᱣᱟᱨᱤ ᱢᱟᱥ 29 ᱫᱤᱱ ᱨᱮᱱᱟᱜ᱾ 29 ᱫᱤᱱ᱾ ᱛᱟᱦᱚᱞᱮ ᱡᱩᱫᱤ ᱵᱚᱱ ᱢᱮᱱᱟ 1800, ᱱᱚᱣᱟ ᱫᱚ ᱞᱤᱯ ᱤᱭᱟᱨ ᱠᱟᱱᱟ ᱥᱮ ᱵᱟᱝ? ᱤᱭᱟ 1900, ᱱᱚᱣᱟ ᱫᱚ ᱢᱤᱫᱴᱮᱱ ᱞᱤᱯ ᱤᱭᱟᱨ ᱠᱟᱱᱟ ᱥᱮ ᱵᱟᱝ? ᱤᱭᱟ 2000, ᱱᱚᱣᱟ ᱫᱚ ᱞᱤᱯ ᱤᱭᱟᱨ ᱠᱟᱱᱟ ᱥᱮ ᱵᱟᱝ? ᱱᱚᱣᱟ ᱫᱚ ᱪᱤᱠᱟᱹ ᱛᱮᱵᱚᱱ ᱵᱩᱡᱟ? ᱱᱚᱣᱟ ᱦᱚᱸ ᱠᱤ 4 ᱫᱤᱭᱮ ᱵᱷᱟᱜᱽ ᱞᱮᱠᱷᱟᱱ ᱵᱚᱱ ᱩᱰᱩᱠ ᱫᱟᱲᱮᱭᱟᱜᱼᱟ? ᱱᱚᱣᱟ ᱫᱚ 400 ᱛᱮ ᱵᱷᱟᱜᱽ ᱦᱩᱭᱩᱜᱼᱟ᱾ ᱦᱮᱸ, ᱱᱚᱜᱼᱚᱭ ᱱᱚᱣᱟ ᱡᱟᱦᱟᱸ ᱥᱮᱧᱪᱩᱨᱤ ᱵᱟ ᱥᱚᱛᱟᱵᱫᱤ ᱤᱭᱟᱨ ᱡᱟᱦᱟᱸ ᱠᱚ ᱦᱩᱭᱩᱜ ᱠᱟᱱᱟ, ᱱᱚᱣᱟ ᱫᱚ 4 ᱫᱤᱭᱮ ᱫᱚ ᱵᱟᱝ ᱵᱚᱱ ᱵᱷᱟᱜᱟ᱾ ᱱᱚᱣᱟ ᱫᱚ ᱛᱤᱱᱟᱹᱜ ᱫᱤᱭᱮ ᱵᱚᱱ ᱵᱷᱟᱜᱟ? ᱱᱚᱣᱟ ᱫᱚᱵᱚᱱ ᱵᱷᱟᱜᱟ 400 ᱫᱤᱭᱮ᱾ ᱛᱟᱦᱞᱮ ᱡᱟᱦᱟᱸ ᱛᱤᱱᱟᱹᱜ ᱜᱮ ᱢᱮᱱᱟᱜ ᱥᱚᱛᱟᱵᱫᱤ ᱵᱚᱨᱥᱚ ᱡᱟᱦᱟᱸ ᱠᱚᱫᱚ ᱵᱚᱱ ᱢᱮᱛᱟᱜ ᱠᱟᱱᱟ, ᱛᱟᱦᱞᱮ ᱱᱚᱣᱟ ᱠᱚᱫᱚ 4 ᱫᱤᱭᱮ ᱵᱷᱟᱜᱽ ᱵᱟᱝ ᱠᱟᱛᱮ ᱱᱚᱣᱟ ᱠᱚᱫᱚ ᱛᱤᱱᱟᱹᱜ ᱫᱤᱭᱮ ᱵᱚᱱ ᱵᱷᱟᱜᱟ? ᱱᱚᱣᱟ ᱠᱚᱫᱚ 400 ᱫᱤᱭᱮ ᱵᱚᱱ ᱵᱷᱟᱜᱟ᱾ ᱱᱚᱣᱟ ᱫᱚ 400 ᱫᱤᱭᱮ ᱵᱚᱱ ᱵᱷᱟᱜᱟ᱾ ᱛᱟᱦᱞᱮ 400 ᱫᱤᱭᱮ ᱡᱩᱫᱤ ᱵᱷᱟᱜᱽ ᱞᱮᱠᱷᱟᱱ, ᱛᱟᱦᱞᱮ ᱱᱚᱣᱟ ᱦᱚᱸ ᱨᱤᱢᱟᱭᱤᱱᱰᱟᱨ 400 ᱫᱤᱭᱮ ᱱᱚᱣᱟ ᱫᱚ ᱡᱩᱫᱤ ᱵᱚᱱ ᱵᱷᱟᱜᱟ, ᱛᱟᱦᱞᱮ ᱨᱤᱢᱟᱭᱤᱱᱰᱟᱨ 0 ᱵᱟᱝ ᱦᱩᱭᱩᱜᱼᱟ, ᱛᱟᱦᱞᱮ ᱱᱚᱣᱟ ᱫᱚ ᱢᱤᱫᱴᱮᱱ ᱱᱚᱨᱢᱟᱞ ᱤᱭᱟᱨ ᱠᱟᱱᱟ᱾ ᱟᱨ ᱡᱮᱢᱚᱱ ᱱᱚᱣᱟ ᱦᱚᱸ 1900 ᱡᱩᱫᱤ 400 ᱫᱤᱭᱮ ᱵᱚᱱ ᱵᱷᱟᱜᱟ, ᱛᱟᱦᱞᱮ ᱱᱚᱣᱟ ᱦᱚᱸ ᱨᱤᱢᱟᱭᱤᱱᱰᱟᱨ 0 ᱵᱟᱝ ᱦᱩᱭᱩᱜᱼᱟ, ᱢᱟᱱᱮ ᱱᱚᱣᱟ ᱫᱚ ᱢᱤᱫᱴᱮᱱ ᱪᱮᱫ ᱠᱟᱱᱟ? ᱱᱚᱨᱢᱟᱞ ᱤᱭᱟᱨ ᱠᱟᱱᱟ᱾ ᱟᱪᱪᱷᱟ, ᱱᱚᱣᱟ ᱡᱚᱠᱷᱚᱱ 400 ᱫᱤᱭᱮ ᱵᱚᱱ ᱵᱷᱟᱜᱟ, ᱛᱟᱦᱞᱮ 2000 ᱴᱟ ᱡᱚᱠᱷᱚᱱ 400 ᱫᱤᱭᱮ ᱵᱚᱱ ᱵᱷᱟᱜᱟ, ᱛᱟᱦᱞᱮ 0 0 ᱠᱮᱱᱥᱮᱞ, 4 5 20, ᱢᱟᱱᱮ ᱵᱷᱟᱜᱽ ᱪᱟᱞᱟᱜ ᱠᱟᱱᱟ, ᱛᱟᱦᱞᱮ ᱨᱤᱢᱟᱭᱤᱱᱰᱟᱨ 0 ᱦᱩᱭᱩᱜᱼᱟ᱾ ᱵᱷᱟᱜᱽ ᱡᱚᱠᱷᱚᱱ ᱪᱟᱞᱟᱜ ᱠᱟᱱᱟ, ᱛᱟᱦᱞᱮ ᱨᱤᱢᱟᱭᱤᱱᱰᱟᱨ ᱢᱟᱱᱮ ᱵᱷᱟᱜᱽ ᱥᱮᱥ 0 ᱦᱩᱭᱩᱜᱼᱟ᱾ ᱛᱟᱦᱞᱮ ᱱᱚᱣᱟ ᱫᱚ ᱢᱤᱫᱴᱮᱱ ᱪᱮᱫ ᱠᱟᱱᱟ? ᱞᱤᱯ ᱤᱭᱟᱨ ᱠᱟᱱᱟ᱾ ᱟᱨ ᱱᱚᱣᱟ ᱨᱮᱫᱚ ᱯᱷᱮᱵᱽᱨᱩᱣᱟᱨᱤ ᱢᱟᱥ ᱛᱤᱱᱟᱹᱜ ᱫᱤᱱ ᱨᱮᱱᱟᱜ ᱦᱩᱭᱩᱜᱼᱟ? ᱯᱷᱮᱵᱽᱨᱩᱣᱟᱨᱤ ᱢᱟᱥ 29 ᱫᱤᱱ ᱨᱮᱱᱟᱜ ᱦᱩᱭᱩᱜᱼᱟ᱾ ᱛᱟᱦᱚᱞᱮ ᱡᱟᱦᱟᱸ ᱜᱮ ᱥᱚᱛᱟᱵᱫᱤ ᱵᱚᱨᱥᱚ ᱵᱟ ᱥᱮᱧᱪᱩᱨᱤ ᱤᱭᱟᱨ ᱡᱟᱦᱟᱸ ᱠᱚ ᱢᱮᱛᱟᱜ ᱠᱟᱱᱟ, ᱡᱟᱦᱟᱸ ᱠᱚ ᱛᱟᱦᱮᱱ ᱠᱟᱱᱟ, ᱚᱱᱟ ᱠᱚᱫᱚ ᱟᱵᱚ ᱫᱚ 4 ᱫᱤᱭᱮ ᱵᱷᱟᱜᱽ ᱵᱟᱝ ᱠᱟᱛᱮ ᱚᱱᱟ ᱫᱚ ᱛᱤᱱᱟᱹᱜ ᱫᱤᱭᱮ ᱵᱚᱱ ᱵᱷᱟᱜᱟ? 400 ᱫᱤᱭᱮ ᱵᱚᱱ ᱵᱷᱟᱜᱟ᱾ ᱵᱩᱡᱷᱟᱹᱣ ᱧᱟᱢ ᱠᱟᱱᱟ? ᱡᱮᱢᱚᱱ 1600 ᱡᱩᱫᱤ ᱵᱚᱱ ᱢᱮᱱᱟ, 1600 ᱤᱭᱟ 1500, ᱡᱟᱦᱟᱸ ᱥᱚᱛᱟᱵᱫᱤ ᱵᱚᱨᱥᱚ, ᱢᱟᱱᱮ ᱡᱟᱦᱟᱸ ᱥᱚ ᱥᱮᱴᱮᱨᱚᱜ ᱠᱟᱱᱟ, ᱤᱭᱟ 1000, 1200, ᱱᱚᱣᱟ ᱠᱚᱫᱚ ᱥᱚᱛᱟᱵᱫᱤ ᱵᱚᱨᱥᱚ ᱵᱚᱱ ᱢᱮᱛᱟᱜ ᱠᱟᱱᱟ᱾ ᱛᱟᱦᱞᱮ ᱱᱚᱣᱟ ᱥᱚᱛᱟᱵᱫᱤ ᱵᱚᱨᱥᱚ ᱠᱚᱫᱚ 4 ᱫᱤᱭᱮ ᱵᱷᱟᱜᱽ ᱵᱟᱝ ᱠᱟᱛᱮ ᱛᱤᱱᱟᱹᱜ ᱫᱤᱭᱮ ᱵᱚᱱ ᱵᱷᱟᱜᱟ? ᱚᱱᱟ ᱫᱚ 400 ᱫᱤᱭᱮ ᱵᱚᱱ ᱵᱷᱟᱜᱟ᱾ ᱛᱟᱦᱞᱮ ᱥᱚᱛᱟᱵᱫᱤ ᱵᱚᱨᱥᱚ ᱠᱚᱫᱚ 400 ᱫᱤᱭᱮ ᱵᱷᱟᱜᱽ ᱠᱟᱛᱮ ᱨᱤᱢᱟᱭᱤᱱᱰᱟᱨ ᱵᱚᱱ ᱩᱰᱩᱠᱟ᱾ ᱟᱪᱪᱷᱟ, ᱚᱱᱠᱟᱜᱮ ᱡᱩᱫᱤ ᱵᱚᱱ ᱧᱮᱞᱟ ᱡᱮ ᱡᱩᱫᱤ ᱯᱨᱚᱥᱱᱚ ᱱᱤᱝᱠᱟᱹ ᱦᱩᱭᱩᱜᱼᱟ ᱡᱮ find odd one out, ᱛᱟᱦᱞᱮ ᱚᱯᱥᱮᱱ ᱥᱟᱵ ᱢᱮ ᱡᱮ ᱚᱯᱥᱮᱱ ᱮ ᱢᱮᱱᱟᱜ ᱟᱠᱟᱫᱟ 1992, ᱚᱯᱥᱮᱱ ᱵᱤ ᱢᱮᱱᱟᱜ ᱟᱠᱟᱫᱟ 1882, ᱚᱯᱥᱮᱱ ᱥᱤ ᱢᱮᱱᱟᱜ ᱟᱠᱟᱫᱟ ᱥᱟᱵ ᱢᱮ 1900, ᱚᱯᱥᱮᱱ ᱰᱤ ᱦᱩᱭᱩᱜ ᱠᱟᱱᱟ 1800᱾ ᱛᱟᱦᱚᱞᱮ ᱚᱠᱟᱴᱟᱜ ᱴᱷᱤᱠᱚᱜᱼᱟ? ᱢᱟᱱᱮ ᱱᱚᱜᱼᱚ ᱱᱚᱣᱟ ᱯᱮᱭᱟ, ᱯᱩᱱᱭᱟ ᱚᱯᱥᱮᱱ ᱠᱚ ᱢᱚᱫᱽᱫᱷᱮ ᱨᱮ ᱚᱰ ᱚᱠᱟᱴᱟᱜ ᱠᱟᱱᱟ ᱟᱨᱠᱤ, ᱚᱱᱟᱴᱟᱜ ᱡᱩᱫᱤ ᱩᱫᱩᱜ ᱢᱮᱛᱟᱢᱟ, ᱛᱟᱦᱚᱞᱮ ᱪᱤᱠᱟᱹ ᱛᱮᱵᱚᱱ ᱩᱫᱩᱜᱟ? ᱚᱠᱟᱴᱟᱜ ᱦᱩᱭᱩᱜᱼᱟ? ᱱᱟᱥᱮᱱᱟᱜ ᱚᱠᱚᱭ ᱡᱟᱦᱟᱸ ᱡᱩᱫᱤ ᱵᱚᱱ ᱞᱟᱹᱭ ᱫᱟᱲᱮᱭᱟᱜ ᱠᱷᱟᱱ ᱞᱟᱹᱭ ᱛᱟᱵᱚᱱ ᱯᱮ᱾ 1992 ᱜᱚᱢᱠᱮ, ᱵᱟᱹᱠᱤ ᱠᱚᱫᱚ ᱡᱚᱛᱚ ᱱᱚᱨᱢᱟᱞ ᱤᱭᱟᱨ ᱠᱟᱱᱟ ᱟᱨ 1992 ᱫᱚ ᱦᱩᱭᱩᱜ ᱠᱟᱱᱟ ᱞᱤᱯ ᱤᱭᱟᱨ᱾ ᱴᱷᱤᱠ, ᱛᱟᱦᱞᱮ ᱱᱚᱣᱟ ᱫᱚ ᱞᱤᱯ ᱤᱭᱟᱨ ᱠᱟᱱᱟ ᱥᱮ ᱵᱟᱝ ᱪᱤᱠᱟᱹ ᱛᱮᱵᱚᱱ ᱵᱷᱟᱜᱟ? ᱱᱚᱣᱟ ᱫᱚ 400 ᱫᱤᱭᱮ ᱵᱚᱱ ᱵᱷᱟᱜᱽ ᱞᱮᱠᱷᱟᱱ ᱵᱚᱱ ᱵᱩᱡᱽ ᱫᱟᱲᱮᱭᱟᱜᱼᱟ ᱞᱤᱯ ᱤᱭᱟᱨ ᱠᱟᱱᱟ ᱥᱮ ᱵᱟᱝ᱾ ᱱᱚᱣᱟ ᱡᱩᱫᱤ 4 ᱫᱤᱭᱮ ᱵᱚᱱ ᱵᱷᱟᱜᱽ, ᱱᱚᱣᱟ ᱦᱚᱸ 400 ᱫᱤᱭᱮ ᱵᱷᱟᱜᱽ ᱞᱟᱜᱟᱜᱼᱟ, ᱛᱟᱦᱞᱮ ᱱᱚᱰᱮ ᱦᱚᱸ ᱨᱤᱢᱟᱭᱤᱱᱰᱟᱨ 0 ᱵᱟᱝ ᱦᱩᱭᱩᱜ ᱠᱟᱱᱟ, ᱱᱚᱰᱮ ᱦᱚᱸ ᱨᱤᱢᱟᱭᱤᱱᱰᱟᱨ 0 ᱵᱟᱝ ᱦᱩᱭᱩᱜᱼᱟ, ᱟᱨ ᱱᱚᱰᱮ ᱦᱚᱸ ᱨᱤᱢᱟᱭᱤᱱᱰᱟᱨ 0 ᱵᱟᱝ ᱦᱩᱭᱩᱜ ᱠᱟᱱᱟ᱾ ᱛᱟᱦᱞᱮ ᱡᱟᱦᱟᱸ ᱠᱚ ᱨᱤᱢᱟᱭᱤᱱᱰᱟᱨ 0 ᱵᱟᱝ ᱦᱩᱭᱩᱜᱼᱟ, ᱛᱟᱦᱞᱮ ᱚᱱᱟ ᱠᱚᱫᱚ ᱦᱩᱭᱩᱜ ᱠᱟᱱᱟ ᱥᱟᱫᱷᱟᱨᱚᱱ ᱵᱚᱨᱥᱚ᱾ ᱟᱨ ᱱᱚᱣᱟ ᱡᱩᱫᱤ 4 ᱫᱤᱭᱮ ᱵᱚᱱ ᱵᱷᱟᱜᱟ, ᱛᱟᱦᱞᱮ ᱠᱷᱟᱱ ᱫᱚ ᱨᱤᱢᱟᱭᱤᱱᱰᱟᱨ ᱛᱤᱱᱟᱹᱜ ᱦᱩᱭᱩᱜᱼᱟ? 0 ᱦᱩᱭᱩᱜᱼᱟ᱾ ᱛᱟᱦᱞᱮ ᱱᱚᱣᱟ ᱫᱚ ᱢᱤᱫᱴᱮᱱ ᱪᱮᱫ ᱠᱟᱱᱟ? ᱱᱚᱣᱟ ᱫᱚ ᱢᱤᱫᱴᱮᱱ ᱞᱤᱯ ᱤᱭᱟᱨ ᱠᱟᱱᱟ᱾ ᱟᱪᱪᱷᱟ, ᱪᱮᱫ ᱵᱚᱱ ᱵᱟᱲᱟᱭᱟ ᱡᱮ ᱯᱨᱚᱛᱛᱮᱠᱴᱟ 4 ᱵᱚᱪᱷᱚᱨ ᱯᱚᱨ ᱯᱚᱨ ᱜᱮ ᱠᱤ ᱞᱤᱯ ᱤᱭᱟᱨ ᱦᱩᱭᱩᱜᱼᱟ? ᱟᱵᱚ ᱫᱚ ᱪᱮᱫ ᱵᱚᱱ, ᱢᱟᱱᱮ ᱵᱚᱱ ᱵᱟᱲᱟᱭ ᱛᱟᱦᱮᱱᱟ ᱡᱮ ᱯᱨᱚᱛᱛᱮᱠ 4 ᱵᱚᱪᱷᱚᱨ ᱯᱚᱨ ᱯᱚᱨ 4 ᱫᱤᱭᱮ ᱵᱷᱟᱜᱽ ᱪᱟᱞᱟᱜ ᱠᱟᱱᱟ, ᱢᱟᱱᱮ 4 ᱵᱚᱪᱷᱚᱨ ᱯᱚᱨ ᱯᱚᱨ ᱞᱤᱯ ᱤᱭᱟᱨ ᱦᱩᱭᱩᱜᱼᱟ᱾ ᱡᱮᱢᱚᱱ ᱡᱩᱫᱤ ᱵᱚᱱ ᱢᱮᱱᱟ ᱡᱮ 2000, 2004, 2004 ᱯᱚᱨᱮ 2008, 2000, ᱥᱚᱨᱤ, 2012, 2016, 2020, 2024᱾ ᱛᱟᱦᱚᱞᱮ ᱪᱮᱫ ᱵᱚᱱ ᱧᱮᱞ ᱮᱫᱟ ᱡᱮ 4 ᱵᱚᱪᱷᱚᱨ ᱚᱱᱛᱚᱨ ᱚᱱᱛᱚᱨ ᱢᱤᱫᱴᱮᱱ ᱪᱮᱫ ᱦᱩᱭᱩᱜ ᱠᱟᱱᱟ, 4 ᱵᱚᱪᱷᱚᱨ ᱯᱚᱨ ᱯᱚᱨ, 4 ᱵᱚᱪᱷᱚᱨ ᱯᱚᱨ ᱯᱚᱨ ᱞᱤᱯ ᱤᱭᱟᱨ ᱦᱩᱭᱩᱜ ᱠᱟᱱᱟ᱾ ᱛᱟᱦᱚᱞᱮ ᱠᱤ 4 ᱵᱚᱪᱷᱚᱨ ᱯᱚᱨ ᱯᱚᱨ ᱜᱮ ᱞᱤᱯ ᱤᱭᱟᱨ ᱦᱩᱭᱩᱜᱼᱟ ᱠᱤ? ᱡᱩᱫᱤ ᱵᱚᱱ ᱧᱮᱞᱟ ᱡᱮ ᱚᱠᱟ ᱚᱠᱟ ᱠᱷᱮᱛᱨᱮ ᱨᱮᱫᱚ 4 ᱵᱚᱪᱷᱚᱨ ᱵᱟᱝ ᱠᱟᱛᱮ 8 ᱵᱚᱪᱷᱚᱨ ᱯᱚᱨᱮ ᱦᱚᱸ ᱞᱤᱯ ᱤᱭᱟᱨ ᱦᱤᱡᱩᱜ ᱛᱟᱦᱮᱱᱟ᱾ ᱡᱩᱫᱤ ᱵᱚᱱ ᱧᱮᱞᱟ ᱡᱮ ᱡᱮᱢᱚᱱ 1896, 1896, 1896 ᱯᱚᱨᱮ 4 ᱵᱚᱪᱷᱚᱨ ᱛᱤᱱᱟᱹᱜ ᱦᱩᱭᱩᱜᱼᱟ? 1900᱾ ᱛᱟᱨᱯᱚᱨᱮ 4 ᱵᱚᱪᱷᱚᱨ ᱯᱚᱨᱮ ᱪᱮᱫ ᱦᱩᱭᱩᱜᱼᱟ? 1904᱾ ᱛᱟᱦᱚᱞᱮ 1896, ᱱᱚᱣᱟ ᱛᱚ ᱢᱤᱫᱴᱮᱱ ᱞᱤᱯ ᱤᱭᱟᱨ, ᱠᱟᱨᱚᱱ 96 4 ᱫᱤᱭᱮ ᱡᱩᱫᱤ ᱵᱷᱟᱜᱟ, ᱛᱟᱦᱚᱞᱮ ᱠᱷᱟᱱ ᱨᱤᱢᱟᱭᱤᱱᱰᱟᱨ ᱛᱤᱱᱟᱹᱜ ᱦᱩᱭᱩᱜᱼᱟ? 0᱾ ᱛᱟᱦᱚᱞᱮ ᱱᱚᱣᱟ ᱫᱚ ᱢᱤᱫᱴᱮᱱ ᱞᱤᱯ ᱤᱭᱟᱨ ᱠᱟᱱᱟ᱾ ᱠᱤᱱᱛᱩ 1900 ᱡᱚᱠᱷᱚᱱ ᱵᱚᱱ ᱵᱷᱟᱜᱟ, ᱛᱟᱦᱚᱞᱮ 1900 ᱫᱚ ᱢᱤᱫᱴᱮᱱ ᱪᱮᱫ ᱠᱟᱱᱟ? ᱥᱮᱧᱪᱩᱨᱤ ᱤᱭᱟᱨ ᱠᱤᱝᱵᱟ ᱥᱚᱛᱟᱵᱫᱤ ᱵᱚᱨᱥᱚ ᱠᱟᱱᱟ᱾ ᱛᱟᱦᱚᱞᱮ ᱥᱮᱧᱪᱩᱨᱤ ᱤᱭᱟᱨ ᱫᱚ ᱛᱤᱱᱟᱹᱜ ᱛᱮᱵᱚᱱ ᱵᱷᱟᱜᱽ ᱛᱟᱦᱮᱱᱟ? 4 ᱫᱤᱭᱮ ᱵᱷᱟᱜᱽ ᱵᱟᱝ ᱠᱟᱛᱮ ᱱᱚᱣᱟ ᱫᱚ 400 ᱫᱤᱭᱮ ᱵᱚᱱ ᱵᱷᱟᱜᱽ ᱛᱟᱦᱮᱱᱟ᱾ ᱛᱟᱦᱚᱞᱮ 4 ᱫᱤᱭᱮ ᱵᱷᱟᱜᱽ ᱠᱟᱛᱮ ᱱᱚᱣᱟ ᱫᱚ, ᱛᱟᱦᱚᱞᱮ ᱱᱚᱣᱟ 4 ᱵᱚᱪᱷᱚᱨ ᱯᱚᱨᱮ ᱠᱤ ᱞᱤᱯ ᱤᱭᱟᱨ ᱦᱤᱡᱩᱜ ᱠᱟᱱᱟ? ᱵᱟᱝ ᱠᱟᱱᱟ, ᱱᱚᱣᱟ ᱫᱚ ᱢᱤᱫᱴᱮᱱ ᱱᱚᱨᱢᱟᱞ ᱤᱭᱟᱨ ᱠᱟᱱ ᱜᱮᱭᱟ᱾ ᱛᱟᱦᱚᱞᱮ ᱱᱚᱰᱮ ᱠᱷᱚᱱᱟᱜ ᱱᱚᱰᱮ ᱰᱤᱯᱷᱟᱨᱮᱱᱥ ᱛᱤᱱᱟᱹᱜ ᱦᱩᱭᱩᱜ ᱠᱟᱱᱟ? 4 ᱡᱟᱭᱜᱟ ᱨᱮ ᱛᱤᱱᱟᱹᱜ ᱵᱚᱪᱷᱚᱨ ᱨᱮᱱᱟᱜ ᱰᱤᱯᱷᱟᱨᱮᱱᱥ ᱦᱩᱭᱩᱜ ᱠᱟᱱᱟ? 8 ᱵᱚᱪᱷᱚᱨ ᱨᱮᱱᱟᱜ ᱰᱤᱯᱷᱟᱨᱮᱱᱥ ᱦᱩᱭᱩᱜ ᱠᱟᱱᱟ᱾ ᱛᱟᱦᱚᱞᱮ ᱠᱳᱱᱳ ᱠᱳᱱᱳ ᱠᱷᱮᱛᱨᱮ ᱨᱮᱫᱚ ᱪᱤᱠᱟᱹᱜ ᱠᱟᱱᱟ ᱡᱮ ᱡᱚᱠᱷᱚᱱ ᱥᱮᱧᱪᱩᱨᱤ ᱤᱭᱟᱨ ᱦᱤᱡᱩᱜ ᱠᱟᱱᱟ, ᱚᱱᱟ ᱠᱷᱮᱛᱨᱮ ᱨᱮᱫᱚ 4 ᱵᱚᱪᱷᱚᱨ ᱡᱟᱭᱜᱟ ᱨᱮ 8 ᱵᱚᱪᱷᱚᱨ ᱯᱚᱨᱮ ᱦᱚᱸ ᱞᱤᱯ ᱤᱭᱟᱨ ᱦᱤᱡᱩᱜ ᱫᱟᱲᱮᱭᱟᱜᱼᱟ᱾ ᱠᱤᱱᱛᱩ ᱡᱮᱢᱚᱱ 2000 ᱥᱟᱞ ᱡᱩᱫᱤ ᱵᱚᱱ ᱧᱮᱞᱟ, ᱛᱟᱦᱞᱮ 2000, ᱱᱚᱣᱟ ᱞᱟᱦᱟ ᱪᱮᱫ ᱢᱮᱱᱟᱜ ᱟᱠᱟᱫᱟ? 1996 ᱟᱨ 2000, 4, ᱠᱤᱱᱛᱩ ᱱᱚᱣᱟ ᱠᱷᱮᱛᱨᱮ ᱫᱚ ᱪᱮᱫ ᱠᱟᱱᱟ ᱡᱮ 96 ᱠᱷᱚᱱᱟᱜ 4 ᱵᱚᱪᱷᱚᱨ ᱯᱚᱨᱮ ᱜᱮ ᱞᱤᱯ ᱤᱭᱟᱨ ᱦᱩᱭ ᱠᱟᱱᱟ, ᱟᱨ 2000 ᱱᱚᱰᱮ ᱠᱷᱚᱱᱟᱜ ᱟᱨᱚ 4 ᱵᱚᱪᱷᱚᱨ ᱯᱚᱨᱮ ᱟᱨᱦᱚᱸ ᱞᱤᱯ ᱤᱭᱟᱨ ᱦᱤᱡᱩᱜ ᱠᱟᱱᱟ᱾ ᱛᱟᱦᱞᱮ ᱡᱟᱦᱟᱸ ᱥᱮᱧᱪᱩᱨᱤ ᱵᱚᱪᱷᱚᱨ ᱠᱚᱨᱮ, ᱡᱟᱦᱟᱸ ᱥᱮᱧᱪᱩᱨᱤ ᱵᱚᱪᱷᱚᱨ ᱫᱚ ᱞᱤᱯ ᱤᱭᱟᱨ ᱵᱟᱝ ᱠᱟᱱᱟ, ᱚᱱᱟ ᱠᱚ ᱠᱷᱮᱛᱨᱮ ᱨᱮᱫᱚ 4 ᱵᱚᱪᱷᱚᱨ ᱡᱟᱭᱜᱟ ᱨᱮ ᱛᱤᱱᱟᱹᱜ ᱰᱤᱯᱷᱟᱨᱮᱱᱥ ᱨᱮᱱᱟᱜ ᱦᱤᱡᱩᱜᱼᱟ? 8 ᱵᱚᱪᱷᱚᱨ ᱯᱚᱨᱮ ᱦᱚᱸ ᱞᱤᱯ ᱤᱭᱟᱨ ᱦᱤᱡᱩᱜᱼᱟ ᱟᱨᱠᱤ᱾ ᱵᱩᱡᱷᱟᱹᱣ ᱧᱟᱢ ᱠᱟᱱᱟ? ᱦᱮᱸ ᱜᱚᱝᱠᱮ᱾ ᱟᱪᱪᱷᱟ᱾ ᱟᱪᱪᱷᱟ, ᱡᱩᱫᱤ ᱵᱚᱱ ᱢᱮᱱᱟ ᱡᱮ 5 ᱵᱚᱪᱷᱚᱨ ᱨᱮ ᱛᱤᱱᱟᱹᱜ ᱞᱤᱯ ᱤᱭᱟᱨ ᱦᱤᱡᱩᱜᱼᱟ? 5 ᱵᱚᱪᱷᱚᱨ ᱨᱮ ᱛᱤᱱᱟᱹᱜ ᱞᱤᱯ ᱤᱭᱟᱨ ᱦᱤᱡᱩᱜᱼᱟ? ᱛᱟᱦᱞᱮ 5 ᱡᱩᱫᱤ 5 ᱴᱟ ᱡᱩᱫᱤ 4 ᱫᱤᱭᱮ ᱵᱚᱱ ᱵᱷᱟᱜᱟ, ᱛᱟᱦᱞᱮ ᱛᱤᱱᱟᱹᱜ ᱦᱩᱭᱩᱜ ᱠᱟᱱᱟ? 1᱾ ᱛᱟᱦᱞᱮ 5 ᱵᱚᱪᱷᱚᱨ ᱨᱮ ᱞᱤᱯ ᱤᱭᱟᱨ ᱨᱮᱱᱟᱜ ᱥᱚᱝᱠᱷᱟ ᱛᱤᱱᱟᱹᱜ ᱦᱩᱭᱩᱜᱼᱟ? ᱢᱤᱫᱴᱮᱱ᱾ ᱡᱩᱫᱤ ᱵᱚᱱ ᱢᱮᱱᱟ 10 ᱵᱚᱪᱷᱚᱨ ᱨᱮ, 10 ᱵᱚᱪᱷᱚᱨ ᱨᱮ ᱞᱤᱯ ᱤᱭᱟᱨ ᱨᱮᱱᱟᱜ ᱥᱚᱝᱠᱷᱟ, ᱢᱟᱱᱮ 10 ᱵᱚᱪᱷᱚᱨ ᱨᱮ ᱞᱤᱯ ᱤᱭᱟᱨ ᱛᱤᱱᱟᱹᱜ ᱦᱤᱡᱩᱜᱼᱟ? 10 ᱵᱚᱪᱷᱚᱨ ᱨᱮ ᱞᱤᱯ ᱤᱭᱟᱨ ᱛᱤᱱᱟᱹᱜ ᱦᱤᱡᱩᱜᱼᱟ? ᱛᱟᱦᱞᱮ 10 ᱡᱩᱫᱤ 4 ᱫᱤᱭᱮ ᱵᱚᱱ ᱵᱷᱟᱜᱟ, ᱛᱟᱦᱞᱮ ᱛᱤᱱᱟᱹᱜ ᱦᱩᱭᱩᱜ ᱠᱟᱱᱟ? 4 ᱫᱩᱜᱩᱱᱮ 8, ᱢᱟᱱᱮ ᱦᱩᱭᱩᱜ ᱠᱟᱱᱟ ᱵᱟᱨᱭᱟ ᱞᱤᱯ ᱤᱭᱟᱨ ᱦᱤᱡᱩᱜᱼᱟ᱾ ᱡᱩᱫᱤ ᱵᱚᱱ ᱢᱮᱱᱟ 15 ᱵᱚᱪᱷᱚᱨ ᱨᱮ, ᱛᱟᱦᱞᱮ 15 ᱵᱚᱪᱷᱚᱨ ᱨᱮ ᱛᱤᱱᱟᱹᱜ ᱞᱤᱯ ᱤᱭᱟᱨ ᱦᱤᱡᱩᱜᱼᱟ? 15ᱴᱟ ᱡᱩᱫᱤ 4 ᱫᱤᱭᱮ ᱵᱚᱱ ᱵᱷᱟᱜᱟ, ᱛᱟᱦᱞᱮ 15 ᱡᱩᱫᱤ 4 ᱫᱤᱭᱮ ᱵᱚᱱ ᱵᱷᱟᱜᱟ, ᱛᱟᱦᱞᱮ ᱛᱤᱱᱟᱹᱜ ᱥᱟᱨᱮᱡᱚᱜ ᱠᱟᱱᱟ? 4 ᱛᱤᱱᱮ 12, ᱢᱟᱱᱮ 4 ᱛᱤᱱᱮ 12 ᱢᱟᱱᱮ ᱛᱤᱱᱴᱟ᱾ ᱢᱟᱱᱮ ᱮᱠᱪᱩᱭᱮᱞᱤ ᱡᱮᱢᱚᱱ 15 ᱛᱚ, 15 ᱡᱩᱫᱤ 4 ᱫᱤᱭᱮ ᱵᱚᱱ ᱵᱷᱟᱜᱟ, ᱛᱟᱦᱞᱮ 4 ᱛᱤᱱᱮ ᱦᱩᱭᱩᱜ ᱠᱟᱱᱟ 12᱾ ᱛᱟᱦᱞᱮ ᱟᱨᱚ ᱚᱱᱟ 3 ᱵᱚᱪᱷᱚᱨ ᱥᱟᱨᱮᱡᱚᱜ ᱠᱟᱱᱟ, ᱛᱟᱦᱞᱮ ᱮᱠᱪᱩᱭᱮᱞᱤ ᱫᱚ ᱞᱤᱯ ᱤᱭᱟᱨ ᱛᱤᱱᱟᱹᱜ ᱦᱩᱭᱩᱜ ᱠᱟᱱᱟ? ᱛᱤᱱᱴᱟ ᱜᱮᱛᱚ ᱞᱤᱯ ᱤᱭᱟᱨ ᱦᱩᱭᱩᱜ ᱠᱟᱱᱟ᱾ ᱛᱟᱦᱞᱮ ᱚᱱᱟ ᱠᱷᱟᱹᱛᱤᱨ ᱛᱮᱵᱚᱱ ᱢᱮᱱ ᱫᱟᱲᱮᱭᱟᱜᱼᱟ ᱡᱮ ᱛᱤᱱᱴᱟ ᱞᱤᱯ ᱤᱭᱟᱨ ᱦᱩᱭᱩᱜ ᱠᱟᱱᱟ᱾ ᱟᱨ 3 ᱵᱚᱪᱷᱚᱨ ᱢᱮᱱᱟᱜ ᱟᱠᱟᱫᱟ, ᱛᱟᱦᱞᱮ ᱟᱨᱚ ᱡᱩᱫᱤ 1 ᱵᱚᱪᱷᱚᱨᱮ ᱧᱟᱢᱟ, ᱛᱟᱦᱞᱮ ᱠᱷᱟᱱ ᱟᱨ ᱢᱤᱫᱴᱮᱱ ᱞᱤᱯ ᱤᱭᱟᱨ ᱦᱩᱭᱩᱜᱼᱟ᱾ ᱛᱟᱦᱞᱮ 4 ᱵᱚᱪᱷᱚᱨ ᱨᱮ ᱴᱳᱴᱟᱞ ᱞᱤᱯ ᱤᱭᱟᱨ ᱦᱩᱭᱩᱜᱼᱟ, 15 ᱵᱚᱪᱷᱚᱨ ᱨᱮ ᱴᱳᱴᱟᱞ ᱞᱤᱯ ᱤᱭᱟᱨ ᱦᱩᱭᱩᱜᱼᱟ ᱛᱤᱱᱴᱟ, 10 ᱵᱚᱪᱷᱚᱨ ᱨᱮ ᱫᱩᱴᱟ, 5 ᱵᱚᱪᱷᱚᱨ ᱨᱮ ᱮᱠᱴᱟ᱾ ᱠᱤᱱᱛᱩ ᱡᱩᱫᱤ ᱵᱚᱱ ᱧᱮᱞᱟ ᱡᱮ ᱯᱟᱨᱴᱤᱠᱩᱞᱟᱨ ᱡᱚᱠᱷᱚᱱ ᱠᱳᱱᱳ, ᱟᱪᱪᱷᱟ, ᱱᱚᱰᱮ ᱠᱷᱚᱱᱟᱜ ᱱᱚᱝᱠᱟ ᱵᱚᱱ ᱞᱟᱹᱭ ᱫᱟᱲᱮᱭᱟᱜᱼᱟ ᱡᱮ 5 ᱵᱚᱪᱷᱚᱨ ᱨᱮ ᱞᱤᱯ ᱤᱭᱟᱨ ᱛᱤᱱᱟᱹᱜ ᱦᱩᱭᱩᱜᱼᱟ? ᱛᱟᱦᱞᱮ 4 ᱫᱤᱭᱮ ᱡᱩᱫᱤ ᱵᱚᱱ ᱵᱷᱟᱜᱟ, ᱡᱟᱦᱟᱸ ᱛᱤᱱᱟᱹᱜ ᱯᱩᱨᱱᱚ ᱵᱷᱟᱜᱽ ᱪᱟᱞᱟᱜᱼᱟ, ᱚᱱᱟᱴᱟᱜ ᱦᱩᱭᱩᱜ ᱠᱟᱱᱟ ᱞᱤᱯ ᱤᱭᱟᱨ ᱨᱮᱱᱟᱜ ᱥᱚᱝᱠᱷᱟ᱾ ᱛᱟᱦᱞᱮ 10 ᱵᱚᱪᱷᱚᱨ ᱨᱮ ᱛᱤᱱᱟᱹᱜ ᱦᱩᱭᱩᱜ ᱠᱟᱱᱟ? 10 ᱵᱚᱪᱷᱚᱨ ᱡᱩᱫᱤ 4 ᱫᱤᱭᱮ ᱵᱚᱱ ᱵᱷᱟᱜᱟ, ᱛᱟᱦᱞᱮ ᱡᱟᱦᱟᱸ ᱛᱤᱱᱟᱹᱜ ᱯᱩᱨᱱᱚ, ᱢᱟᱱᱮ ᱥᱚᱢᱯᱩᱨᱱᱚ, ᱯᱩᱨᱱᱚ ᱵᱷᱟᱜᱽ ᱪᱟᱞᱟᱜ ᱠᱟᱱᱟ, ᱛᱟᱦᱞᱮ 4 ᱫᱤᱭᱮ ᱡᱩᱫᱤ 10 ᱵᱚᱱ ᱵᱷᱟᱜᱟ, ᱛᱟᱦᱞᱮ ᱛᱤᱱᱟᱹᱜ ᱫᱷᱟᱣ ᱯᱩᱨᱱᱚ ᱵᱷᱟᱜᱽ ᱪᱟᱞᱟᱜ ᱠᱟᱱᱟ? 4 ᱫᱩᱜᱩᱱᱮ 8, ᱛᱟᱦᱞᱮ ᱵᱟᱨᱭᱟ ᱞᱤᱯ ᱤᱭᱟᱨ ᱦᱩᱭᱩᱜᱼᱟ᱾ ᱟᱪᱪᱷᱟ, ᱵᱩᱡᱷᱟᱹᱣ ᱧᱟᱢᱚᱜ ᱠᱟᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱦᱮᱸ ᱜᱚᱝᱠᱮ᱾ ᱡᱩᱫᱤ ᱠᱳᱱᱳ ᱯᱟᱨᱴᱤᱠᱩᱞᱟᱨ ᱢᱟᱱᱮ ᱥᱟᱞ ᱮᱢ ᱛᱟᱦᱮᱱᱟ, ᱚᱱᱟ ᱠᱷᱮᱛᱨᱮ ᱨᱮᱫᱚ ᱪᱮᱫ ᱵᱚᱱ ᱧᱮᱞᱟ ᱡᱮ, ᱡᱮᱢᱚᱱ ᱡᱩᱫᱤᱧ ᱢᱮᱱᱟ 2000 2011 ᱟᱨ 2021, 2011 ᱟᱨ 2021 ᱢᱚᱫᱽᱫᱷᱮ ᱨᱮ ᱛᱤᱱᱟᱹᱜ ᱞᱤᱯ ᱤᱭᱟᱨ ᱦᱩᱭᱩᱜᱼᱟ? ᱱᱚᱰᱮ ᱦᱚᱸᱛᱚ ᱛᱤᱱᱟᱹᱜ, ᱢᱟᱱᱮ ᱮᱠᱪᱩᱭᱮᱞᱤ ᱡᱩᱫᱤ ᱵᱚᱱ ᱧᱮᱞᱟ, ᱛᱟᱦᱞᱮ ᱛᱤᱱᱟᱹᱜ ᱵᱚᱪᱷᱚᱨ ᱦᱩᱭᱩᱜ ᱠᱟᱱᱟ? 10 ᱵᱚᱪᱷᱚᱨ᱾ 11 ᱠᱷᱚᱱ 21 ᱡᱩᱫᱤ ᱵᱚᱱ ᱵᱟᱫᱟ, ᱛᱟᱦᱞᱮ ᱛᱤᱱᱟᱹᱜ ᱵᱚᱪᱷᱚᱨ ᱦᱩᱭᱩᱜ ᱠᱟᱱᱟ? 10 ᱵᱚᱪᱷᱚᱨ᱾ ᱛᱟᱦᱞᱮ 10 ᱵᱚᱪᱷᱚᱨ ᱨᱮ ᱞᱤᱯ ᱤᱭᱟᱨ ᱚᱠᱟ ᱚᱠᱟ ᱠᱚ ᱦᱩᱭᱩᱜ ᱠᱟᱱᱟ? 2011 ᱛᱚ, ᱛᱟᱦᱞᱮ 2012, 2016, 2020᱾ ᱛᱟᱦᱞᱮ 10 ᱵᱚᱪᱷᱚᱨ ᱨᱮ ᱛᱤᱱᱟᱹᱜ ᱞᱤᱯ ᱤᱭᱟᱨ ᱦᱩᱭᱩᱜ ᱠᱟᱱᱟ? ᱱᱚᱰᱮ ᱡᱩᱫᱤ ᱠᱳᱱᱳ ᱯᱟᱨᱴᱤᱠᱩᱞᱟᱨ ᱵᱚᱪᱷᱚᱨ ᱮᱢ ᱛᱟᱦᱮᱱᱟ ᱡᱮ 2011 ᱠᱷᱚᱱᱟᱜ 2021 ᱢᱚᱫᱽᱫᱷᱮ ᱨᱮ, ᱛᱟᱦᱞᱮ ᱩᱱ ᱨᱮᱫᱚ ᱟᱵᱚ ᱫᱚ ᱞᱮᱠᱷᱟ ᱞᱟᱜᱟᱣ ᱵᱚᱱᱟ, ᱠᱟᱣᱩᱱᱴ ᱞᱟᱜᱟᱣ ᱵᱚᱱᱟ ᱡᱮ ᱛᱤᱱᱟᱹᱜ ᱛᱤᱱᱟᱹᱜ ᱚᱠᱟ ᱚᱠᱟ ᱥᱟᱞ ᱠᱚᱫᱚ ᱠᱟᱱᱟ ᱞᱤᱯ ᱤᱭᱟᱨ ᱟᱨᱠᱤ᱾ ᱛᱟᱦᱞᱮ 12, 16 ᱟᱨ ᱛᱟᱦᱞᱮ ᱱᱚᱰᱮ ᱪᱮᱫ ᱵᱚᱱ ᱧᱮᱞᱮᱫ ᱛᱟᱦᱮᱱᱟ? 10 ᱵᱚᱪᱷᱚᱨ ᱨᱮ ᱵᱟᱨᱭᱟ ᱞᱤᱯ ᱤᱭᱟᱨ᱾ ᱠᱤᱱᱛᱩ ᱡᱚᱠᱷᱚᱱ ᱵᱚᱱ ᱧᱮᱞᱟ ᱯᱟᱨᱴᱤᱠᱩᱞᱟᱨ ᱠᱳᱱᱳ ᱥᱟᱞ ᱮᱢ ᱢᱮᱱᱟᱜ ᱟᱠᱟᱫᱟ, ᱚᱱᱟ ᱠᱷᱮᱛᱨᱮ ᱨᱮᱫᱚ ᱪᱮᱫ ᱵᱚᱱ ᱧᱮᱞ ᱠᱮᱫᱟ? ᱡᱮ 10 ᱵᱚᱪᱷᱚᱨ ᱨᱮ ᱯᱮᱭᱟ ᱦᱚᱸ ᱞᱤᱯ ᱤᱭᱟᱨ ᱢᱮᱱᱟᱜ ᱟᱠᱟᱫᱟ᱾ ᱟᱪᱪᱷᱟ, ᱡᱩᱫᱤ ᱵᱚᱱ ᱧᱮᱞᱟ ᱡᱮ 2009 ᱟᱨ 2019, ᱱᱚᱰᱮ ᱦᱚᱸ 2009 ᱟᱨ 2019, ᱛᱟᱦᱞᱮ ᱱᱚᱰᱮ ᱦᱚᱸ ᱛᱤᱱᱟᱹᱜ ᱵᱚᱭᱮᱥ, ᱢᱟᱱᱮ ᱛᱤᱱᱟᱹᱜ ᱵᱚᱪᱷᱚᱨ ᱨᱮᱱᱟᱜ ᱰᱤᱯᱷᱟᱨᱮᱱᱥ ᱦᱩᱭᱩᱜ ᱠᱟᱱᱟ? 10 ᱵᱚᱪᱷᱚᱨ ᱨᱮᱱᱟᱜ ᱜᱮ᱾ 10 ᱵᱚᱪᱷᱚᱨ ᱨᱮᱱᱟᱜ᱾ ᱛᱟᱦᱞᱮ ᱱᱚᱰᱮ ᱫᱚ ᱚᱠᱟ ᱚᱠᱟ ᱥᱟᱞ ᱠᱚ ᱞᱤᱯ ᱤᱭᱟᱨ ᱦᱩᱭᱩᱜ ᱠᱟᱱᱟ? 12 ᱟᱨ 16᱾ 2012 ᱟᱨ 16᱾ ᱛᱟᱦᱞᱮ 2012 ᱟᱨ 16 ᱦᱩᱭᱩᱜ ᱠᱟᱱᱟ ᱞᱤᱯ ᱤᱭᱟᱨ᱾ ᱛᱟᱦᱞᱮ ᱪᱮᱫ ᱵᱚᱱ ᱧᱮᱞ ᱠᱮᱫᱟ? ᱱᱚᱰᱮ ᱥᱚᱢᱚᱭ ᱫᱚ ᱛᱤᱱᱟᱹᱜ ᱠᱟᱱᱟ? 10 ᱵᱚᱪᱷᱚᱨ᱾ ᱱᱚᱰᱮ ᱦᱚᱸ ᱥᱚᱢᱚᱭ ᱫᱚ ᱦᱩᱭᱩᱜ ᱠᱟᱱᱟ 10 ᱵᱚᱪᱷᱚᱨ ᱜᱮ, ᱠᱤᱱᱛᱩ ᱯᱟᱨᱴᱤᱠᱩᱞᱟᱨ ᱡᱚᱠᱷᱚᱱ ᱥᱚᱢᱚᱭ ᱮᱢ ᱛᱟᱦᱮᱱᱟ, ᱚᱱᱟ ᱠᱷᱮᱛᱨᱮ ᱫᱚ ᱪᱮᱫ ᱵᱚᱱ ᱢᱮᱱᱟ? ᱡᱮ ᱠᱟᱣᱩᱱᱴ ᱞᱟᱜᱟᱣ ᱵᱚᱱᱟ ᱚᱠᱟ ᱚᱠᱟ ᱵᱚᱪᱷᱚᱨ ᱠᱚ ᱠᱟᱱᱟ ᱞᱤᱯ ᱤᱭᱟᱨ᱾ ᱛᱟᱦᱞᱮ 10 ᱵᱚᱪᱷᱚᱨ ᱨᱮ ᱵᱟᱨᱭᱟ ᱦᱚᱸ ᱞᱤᱯ ᱤᱭᱟᱨ ᱦᱩᱭᱩᱜ ᱠᱟᱱᱟ ᱟᱨ 10 ᱵᱚᱪᱷᱚᱨ ᱨᱮ ᱯᱮᱭᱟ ᱦᱚᱸ ᱞᱤᱯ ᱤᱭᱟᱨ ᱦᱩᱭᱩᱜ ᱠᱟᱱᱟ᱾ ᱵᱩᱡᱷᱟᱹᱣ ᱧᱟᱢ ᱠᱟᱱᱟ? ᱦᱮᱸ ᱜᱚᱝᱠᱮ᱾ ᱟᱪᱪᱷᱟ᱾ ᱟᱪᱪᱷᱟ, ᱡᱩᱫᱤ ᱵᱚᱱ ᱧᱮᱞᱟ ᱡᱮ ᱱᱚᱛᱮᱧ ᱚᱞ ᱮᱫᱟ ᱵᱚᱪᱷᱚᱨ ᱟᱨ ᱞᱤᱯ ᱤᱭᱟᱨ ᱛᱤᱱᱟᱹᱜ ᱦᱩᱭᱩᱜ ᱠᱟᱱᱟ, ᱛᱟᱦᱞᱮ 5 ᱵᱚᱪᱷᱚᱨ ᱨᱮ ᱛᱤᱱᱟᱹᱜ ᱞᱤᱯ ᱤᱭᱟᱨ ᱦᱩᱭᱩᱜ ᱠᱟᱱᱟ? 5 ᱵᱚᱪᱷᱚᱨ ᱨᱮ ᱞᱤᱯ ᱤᱭᱟᱨ ᱥᱚᱝᱠᱷᱟ ᱦᱩᱭᱩᱜ ᱠᱟᱱᱟ ᱮᱠᱴᱟ᱾ 5ᱴᱟ ᱡᱩᱫᱤ 4 ᱫᱤᱭᱮ ᱵᱚᱱ ᱵᱷᱟᱜᱟ, ᱛᱟᱦᱞᱮ 5 ᱮᱠᱮ 5, 1 ᱫᱤᱭᱮ ᱯᱩᱨᱱᱚ ᱯᱩᱨᱱᱚ ᱵᱷᱟᱜᱽ ᱪᱟᱞᱟᱜ ᱠᱟᱱᱟ᱾ ᱛᱟᱦᱞᱮ 10 ᱫᱤᱭᱮ ᱡᱩᱫᱤ 10 ᱵᱚᱪᱷᱚᱨ ᱨᱮᱵᱚᱱ ᱧᱮᱞᱟ, ᱛᱟᱦᱞᱮ 10 ᱵᱚᱪᱷᱚᱨ ᱨᱮ ᱛᱤᱱᱟᱹᱜ ᱦᱩᱭᱩᱜ ᱠᱟᱱᱟ? ᱵᱟᱨᱭᱟ ᱞᱤᱯ ᱤᱭᱟᱨ᱾ ᱫᱩᱭ᱾ 15 ᱨᱮ ᱛᱤᱱᱟᱹᱜ ᱦᱩᱭᱩᱜ ᱠᱟᱱᱟ? ᱛᱤᱱᱴᱟ᱾ ᱡᱩᱫᱤ ᱵᱚᱱ ᱧᱮᱞᱟ 25 ᱨᱮ, ᱛᱟᱦᱞᱮ 25 ᱨᱮ ᱛᱤᱱᱟᱹᱜ ᱦᱩᱭᱩᱜᱼᱟ? 4 ᱫᱤᱭᱮ ᱡᱩᱫᱤ 25 ᱵᱚᱱ ᱵᱷᱟᱜᱟ, ᱛᱟᱦᱞᱮ 424, 25 ᱵᱚᱪᱷᱚᱨ ᱨᱮ ᱞᱤᱯ ᱤᱭᱟᱨ ᱨᱮᱱᱟᱜ ᱥᱚᱝᱠᱷᱟ ᱦᱩᱭᱩᱜ ᱠᱟᱱᱟ ᱛᱤᱱᱟᱹᱜ? 4 ᱪᱷᱚᱠ 24, ᱛᱟᱦᱞᱮ ᱦᱩᱭᱩᱜ ᱠᱟᱱᱟ ᱪᱷᱚᱴᱟ᱾ ᱡᱩᱫᱤ ᱵᱚᱱ ᱢᱮᱱᱟ 50 ᱵᱚᱪᱷᱚᱨ ᱨᱮ ᱛᱤᱱᱟᱹᱜ ᱦᱩᱭᱩᱜᱼᱟ? 50 ᱵᱚᱪᱷᱚᱨ ᱨᱮ ᱞᱤᱯ ᱤᱭᱟᱨ ᱛᱤᱱᱟᱹᱜ ᱦᱩᱭᱩᱜᱼᱟ? 4 12 48, ᱛᱟᱦᱞᱮ ᱯᱩᱨᱱᱚ ᱯᱩᱨᱱᱚ ᱵᱷᱟᱜᱽ ᱪᱟᱞᱟᱜ ᱠᱟᱱᱟ 12 ᱫᱤᱭᱮ᱾ ᱡᱩᱫᱤ ᱵᱚᱱ ᱢᱮᱱᱟ 100 ᱵᱚᱪᱷᱚᱨ ᱨᱮ ᱛᱤᱱᱟᱹᱜ ᱦᱩᱭᱩᱜᱼᱟ ᱞᱤᱯ ᱤᱭᱟᱨ? ᱛᱤᱱᱟᱹᱜ ᱦᱩᱭᱩᱜᱼᱟ ᱞᱟᱹᱭ ᱛᱟᱵᱚᱱ ᱯᱮ? ᱛᱤᱱᱟᱹᱜ ᱦᱩᱭᱩᱜᱼᱟ? 24 ᱴᱟ ᱥᱮ 25 ᱴᱟ, ᱚᱠᱚᱭ ᱵᱚᱱ ᱞᱟᱹᱭ ᱮᱫᱟ? ᱪᱮᱫ ᱵᱚᱱ ᱢᱮᱱᱫᱟ, ᱢᱮᱱ ᱛᱟᱵᱚᱱ ᱯᱮ᱾ 24᱾ 100 ᱵᱚᱪᱷᱚᱨ ᱨᱮᱫᱚ ᱞᱤᱯ ᱤᱭᱟᱨ ᱨᱮᱱᱟᱜ ᱥᱚᱝᱠᱷᱟ ᱛᱤᱱᱟᱹᱜ ᱦᱩᱭᱩᱜᱼᱟ? 24 ᱴᱟ᱾ ᱠᱟᱨᱚᱱ ᱱᱚᱣᱟ 100 ᱫᱚ ᱪᱤᱠᱟᱹᱭ ᱵᱚᱱ? 100 ᱫᱚ 400 ᱛᱮᱵᱚᱱ ᱵᱷᱟᱜᱽ ᱞᱮᱠᱷᱟᱱ ᱯᱩᱨᱱᱚ ᱵᱷᱟᱜᱽ ᱵᱟᱝ ᱪᱟᱞᱟᱜ ᱠᱟᱱᱟ᱾ ᱛᱟᱦᱞᱮ ᱱᱚᱣᱟ ᱫᱚ ᱮᱠᱪᱩᱭᱮᱞᱤ ᱥᱮᱧᱪᱩᱨᱤ ᱵᱚᱪᱷᱚᱨ ᱠᱟᱱᱟ᱾ ᱚᱱᱟ ᱠᱷᱟᱹᱛᱤᱨ ᱛᱮ ᱛᱟᱦᱞᱮ ᱥᱟᱨᱮᱡᱚᱜ ᱠᱟᱱᱟ ᱛᱤᱱᱟᱹᱜ? 4 ᱫᱤᱭᱮ ᱡᱚᱠᱷᱚᱱ ᱵᱚᱱ ᱵᱷᱟᱜᱟ, ᱛᱟᱦᱞᱮ 100 ᱫᱚ ᱵᱷᱟᱜᱽ ᱵᱟᱝ ᱜᱟᱱᱚᱜᱼᱟ᱾ ᱛᱟᱦᱞᱮ ᱱᱚᱰᱮ ᱫᱚ ᱞᱤᱯ ᱤᱭᱟᱨ ᱨᱮᱱᱟᱜ ᱛᱤᱱᱟᱹᱜ ᱥᱚᱝᱠᱷᱟ ᱦᱩᱭᱩᱜᱼᱟ? 24᱾ ᱢᱟᱱᱮ 25 ᱠᱷᱚᱱᱟᱜ 1, ᱱᱚᱜᱼᱚᱭ ᱡᱮ 100 ᱵᱚᱪᱷᱚᱨ ᱡᱟᱦᱟᱸ ᱦᱩᱭᱩᱜ ᱠᱟᱱᱟ, ᱱᱚᱣᱟ ᱫᱚ ᱢᱤᱫᱴᱮᱱ ᱥᱮᱧᱪᱩᱨᱤ ᱵᱚᱪᱷᱚᱨ ᱠᱟᱱᱟ᱾ 100 ᱴᱟ ᱫᱚ ᱥᱚᱛᱟᱵᱫᱤ ᱵᱚᱨᱥᱚ ᱠᱟᱱᱟ᱾ ᱛᱟᱦᱚᱞᱮ 100 ᱠᱷᱮᱛᱨᱮ ᱨᱮᱫᱚ ᱵᱚᱱ ᱪᱤᱠᱟᱹᱭᱟ? ᱛᱟᱦᱞᱮ ᱯᱩᱨᱱᱚ ᱯᱩᱨᱱᱚ ᱵᱷᱟᱜᱽ ᱪᱟᱞᱟᱣ ᱠᱚᱜ ᱠᱮᱭᱟ ᱛᱤᱱᱟᱹᱜ ᱛᱮ? 25᱾ ᱛᱟᱦᱞᱮ 25 ᱠᱷᱚᱱᱟᱜ 1 ᱵᱚᱱ ᱢᱟᱭᱱᱟᱥᱟ, ᱠᱟᱨᱚᱱ ᱱᱚᱜᱼᱚ ᱱᱟ 100 ᱵᱚᱪᱷᱚᱨ ᱴᱟᱜ ᱫᱚ ᱡᱟᱦᱟᱸ ᱱᱚᱣᱟ ᱫᱚ ᱦᱩᱭᱩᱜ ᱠᱟᱱᱟ, ᱱᱚᱣᱟ ᱫᱚ ᱥᱚᱛᱟᱵᱫᱤ ᱵᱚᱨᱥᱚ ᱠᱟᱱᱟ᱾ ᱛᱟᱦᱞᱮ ᱱᱚᱣᱟ ᱫᱚ ᱢᱤᱫᱴᱮᱱ ᱪᱮᱫ ᱠᱟᱱᱟ? ᱱᱚᱨᱢᱟᱞ ᱵᱚᱪᱷᱚᱨ ᱠᱟᱱ ᱜᱮᱭᱟ᱾ ᱛᱟᱦᱞᱮ ᱴᱳᱴᱟᱞ ᱞᱤᱯ ᱤᱭᱟᱨ ᱨᱮᱱᱟᱜ ᱥᱚᱝᱠᱷᱟ ᱦᱩᱭᱩᱜᱼᱟ 24 ᱴᱟ᱾ ᱛᱟᱦᱞᱮ 100 ᱵᱚᱪᱷᱚᱨ ᱨᱮ ᱞᱤᱯ ᱤᱭᱟᱨ ᱨᱮᱱᱟᱜ ᱥᱚᱝᱠᱷᱟ ᱛᱤᱱᱟᱹᱜ ᱦᱩᱭᱩᱜ ᱠᱟᱱᱟ? 24 ᱴᱟ᱾ ᱛᱟᱦᱞᱮ 100 ᱵᱚᱪᱷᱚᱨ ᱨᱮ ᱞᱤᱯ ᱤᱭᱟᱨ ᱨᱮᱱᱟᱜ ᱥᱚᱝᱠᱷᱟ ᱦᱩᱭᱩᱜ ᱠᱟᱱᱟ 24 ᱴᱟ᱾ ᱛᱟᱦᱞᱮ 200 ᱵᱚᱪᱷᱚᱨ ᱨᱮ ᱞᱤᱯ ᱤᱭᱟᱨ ᱨᱮᱱᱟᱜ ᱥᱚᱝᱠᱷᱟ ᱛᱤᱱᱟᱹᱜ ᱦᱩᱭᱩᱜᱼᱟ? 200 ᱵᱚᱪᱷᱚᱨ ᱨᱮ ᱞᱤᱯ ᱤᱭᱟᱨ ᱨᱮᱱᱟᱜ ᱥᱚᱝᱠᱷᱟ ᱛᱤᱱᱟᱹᱜ ᱦᱩᱭᱩᱜᱼᱟ? 48᱾ ᱠᱟᱨᱚᱱ ᱱᱚᱣᱟ ᱡᱚᱠᱷᱚᱱ 4 ᱫᱤᱭᱮ ᱵᱚᱱ ᱵᱷᱟᱜᱟ, ᱛᱟᱦᱞᱮ ᱠᱷᱟᱱ ᱫᱚ ᱢᱟᱱᱮ 1 ᱵᱚᱪᱷᱚᱨ ᱨᱮ ᱛᱤᱱᱟᱹᱜ ᱦᱩᱭᱩᱜ ᱠᱟᱱᱟ? 24ᱴᱟ᱾ ᱛᱟᱦᱞᱮ 2, 48᱾ ᱱᱚᱣᱟ ᱨᱮ ᱥᱚᱝᱠᱷᱟ ᱦᱩᱭᱩᱜᱼᱟ ᱛᱤᱱᱟᱹᱜ? 48ᱴᱟ᱾ ᱢᱟᱱᱮ 50 ᱢᱟᱭᱱᱟᱥ, ᱢᱟᱱᱮ ᱚᱱᱟ 100 ᱟᱨ 200 ᱴᱟᱜ ᱫᱚ ᱪᱤᱠᱟᱹᱜᱼᱟ? ᱢᱟᱭᱱᱟᱥᱚᱜᱼᱟ, ᱠᱟᱨᱚᱱ ᱱᱚᱣᱟ ᱫᱚ ᱥᱟᱫᱷᱟᱨᱚᱱ ᱵᱚᱪᱷᱚᱨ ᱠᱟᱱᱟ᱾ ᱟᱪᱪᱷᱟ, 300 ᱵᱚᱪᱷᱚᱨ ᱨᱮ ᱛᱤᱱᱟᱹᱜ ᱦᱩᱭᱩᱜᱼᱟ ᱞᱤᱯ ᱤᱭᱟᱨ? ᱢᱟᱱᱮ 100 ᱵᱚᱪᱷᱚᱨ ᱦᱩᱭᱩᱜ ᱠᱟᱱᱟ 24ᱴᱟ, 200 ᱵᱚᱪᱷᱚᱨ ᱦᱩᱭᱩᱜ ᱠᱟᱱᱟ 48ᱴᱟ, 300 ᱵᱚᱪᱷᱚᱨ ᱦᱩᱭᱩᱜᱼᱟ 72ᱴᱟ᱾ ᱠᱟᱨᱚᱱ ᱱᱚᱰᱮ ᱫᱚ ᱱᱚᱜᱼᱚᱭ ᱞᱟᱝ ᱡᱮ 100, 200 ᱟᱨ 300 ᱵᱚᱪᱷᱚᱨ ᱡᱟᱦᱟᱸ ᱦᱩᱭᱩᱜ ᱠᱟᱱᱟ, ᱚᱱᱟ ᱠᱚᱫᱚ ᱵᱟᱫᱚᱜᱼᱟ᱾ ᱟᱪᱪᱷᱟ, 400 ᱵᱚᱪᱷᱚᱨ ᱨᱮ ᱛᱤᱱᱟᱹᱜ ᱦᱩᱭᱩᱜᱼᱟ? 400 ᱵᱚᱪᱷᱚᱨ ᱨᱮ ᱦᱩᱭᱩᱜ ᱠᱟᱱᱟ 4 24ᱮ 96, ᱟᱨ ᱯᱞᱟᱥ ᱚᱱᱟ 400 ᱵᱚᱪᱷᱚᱨ ᱡᱟᱦᱟᱸᱴᱟᱜ ᱦᱩᱭᱩᱜ ᱠᱟᱱᱟ, ᱚᱱᱟ ᱫᱚ ᱡᱮᱦᱮᱛᱩ ᱢᱤᱫᱴᱮᱱ ᱞᱤᱯ ᱤᱭᱟᱨ ᱠᱟᱱᱟ, ᱛᱟᱦᱞᱮ 96 ᱥᱟᱶᱛᱮ ᱟᱨᱦᱚᱸ 1 ᱡᱳᱜᱚᱜᱼᱟ, ᱢᱟᱱᱮ ᱴᱳᱴᱟᱞ 400 ᱵᱚᱪᱷᱚᱨ ᱨᱮ ᱞᱤᱯ ᱤᱭᱟᱨ ᱨᱮᱱᱟᱜ ᱛᱤᱱᱟᱹᱜ ᱥᱚᱝᱠᱷᱟ ᱦᱩᱭᱩᱜ ᱠᱟᱱᱟ? 97᱾ 97ᱴᱟ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱢᱮ ᱦᱟᱸᱜ᱾ ᱦᱮᱞᱳ᱾ ᱜᱚᱝᱠᱮ, ᱟᱨ ᱢᱤᱫ ᱡᱚᱠᱷᱟ ᱞᱟᱹᱭ ᱢᱮᱥᱮ᱾ ᱡᱩᱫᱤᱧ ᱢᱮᱱᱟ 1 ᱠᱷᱚᱱᱟᱜ ᱧᱮᱞ ᱛᱟᱵᱚᱱ ᱯᱮ ᱡᱮ 1 ᱠᱷᱚᱱᱟᱜ 100 ᱫᱷᱟᱹᱵᱤᱡ, 1 ᱠᱷᱚᱱᱟᱜ 100 ᱫᱷᱟᱹᱵᱤᱡ ᱡᱩᱫᱤ ᱵᱚᱱ ᱠᱟᱣᱩᱱᱴᱟ, ᱛᱟᱦᱞᱮ 1 ᱠᱷᱚᱱᱟᱜ 100 ᱫᱷᱟᱹᱵᱤᱡ, ᱛᱟᱦᱞᱮ 4 ᱫᱤᱭᱮ ᱡᱚᱠᱷᱚᱱ ᱵᱚᱱ ᱵᱷᱟᱜᱟ, 4 ᱫᱤᱭᱮ ᱡᱚᱠᱷᱚᱱ 100 ᱵᱚᱱ ᱵᱷᱟᱜᱟ, ᱛᱟᱦᱞᱮ ᱦᱩᱭᱩᱜ ᱠᱟᱱᱟ 4 25ᱮ 100, ᱦᱮᱸ ᱥᱮ ᱵᱟᱝ? ᱛᱟᱦᱞᱮ ᱡᱮᱦᱮᱛᱩ ᱱᱚᱣᱟ ᱡᱮ 100 ᱡᱟᱦᱟᱸ ᱵᱚᱪᱷᱚᱨ ᱴᱟᱜ ᱠᱟᱱᱟ, ᱚᱱᱟ ᱫᱚ ᱡᱩᱫᱤ 4 ᱫᱤᱭᱮ ᱵᱚᱱ, ᱱᱚᱣᱟ 4 ᱫᱤᱭᱮ ᱛᱚ ᱱᱚᱣᱟ ᱫᱚ 100 ᱵᱚᱪᱷᱚᱨ, ᱢᱟᱱᱮ ᱡᱟᱦᱟᱸ ᱥᱮᱧᱪᱩᱨᱤ ᱤᱭᱟᱨ, ᱡᱟᱦᱟᱸ ᱥᱚᱛᱟᱵᱫᱤ ᱵᱚᱪᱷᱚᱨ, ᱱᱚᱣᱟ ᱫᱚ 4 ᱛᱮ ᱵᱟᱝ ᱵᱷᱟᱜᱽ ᱜᱟᱱᱚᱜᱼᱟ᱾ ᱛᱟᱦᱞᱮ ᱚᱱᱟ ᱠᱷᱟᱹᱛᱤᱨ ᱱᱚᱰᱮ ᱫᱚ ᱚᱱᱟ 100 ᱵᱚᱪᱷᱚᱨ ᱴᱟᱜ ᱡᱟᱦᱟᱸ ᱦᱩᱭᱩᱜ ᱠᱟᱱᱟ, ᱚᱱᱟ ᱠᱷᱟᱹᱛᱤᱨ 1 ᱫᱚᱵᱚᱱ ᱢᱟᱭᱱᱟᱥ ᱮᱫᱟ, ᱢᱟᱱᱮ ᱛᱤᱱᱟᱹᱜ ᱦᱩᱭᱩᱜ ᱠᱟᱱᱟ? 24 ᱴᱟ ᱜᱮ ᱞᱤᱯ ᱤᱭᱟᱨ ᱦᱩᱭᱩᱜ ᱠᱟᱱᱟ᱾ ᱛᱟᱦᱚᱞᱮ 200 ᱵᱚᱪᱷᱚᱨ, ᱛᱟᱦᱞᱮ 200 ᱵᱚᱪᱷᱚᱨ ᱨᱮᱫᱚ ᱚᱱᱟ 200 ᱡᱟᱦᱟᱸ ᱢᱮᱱᱟᱜ ᱟᱠᱟᱫᱟ, ᱛᱟᱦᱞᱮ 100 ᱟᱨ 200, ᱚᱱᱟ 200 ᱵᱟᱨᱭᱟ ᱥᱚᱝᱠᱷᱟ ᱵᱟᱫᱚᱜ ᱠᱟᱱᱟ᱾ ᱛᱟᱦᱞᱮ ᱚᱱᱟᱛᱮ ᱛᱤᱱᱟᱹᱜ ᱦᱩᱭᱩᱜ ᱠᱟᱱᱟ? 48 ᱴᱟ᱾ ᱛᱟᱦᱞᱮ ᱯᱩᱨᱟᱹ 1 ᱠᱷᱚᱱᱟᱜ 100 ᱵᱚᱪᱷᱚᱨ ᱨᱮ ᱞᱤᱯ ᱤᱭᱟᱨ ᱦᱩᱭᱩᱜ ᱠᱟᱱᱟ 24 ᱴᱟ᱾ ᱜᱚᱝᱠᱮ, ᱚᱱᱟ 25 ᱠᱷᱚᱱᱟᱜ 1 ᱢᱟᱭᱱᱟᱥ ᱞᱮᱱ ᱚᱱᱟ ᱫᱚ ᱚᱱᱟ ᱨᱮᱭᱟᱜ ᱠᱟᱨᱚᱱ? ᱱᱚᱜᱼᱚᱭ ᱞᱟᱝ ᱡᱮ 25, ᱢᱟᱱᱮ 25 ᱛᱮᱫᱚ ᱯᱩᱨᱱᱚ ᱯᱩᱨᱱᱚ ᱵᱷᱟᱜᱽ ᱪᱟᱞᱟᱜ ᱠᱟᱱᱟ, 25 ᱛᱮ ᱚᱱᱟ 100 ᱫᱚ ᱯᱩᱨᱱᱚ ᱵᱷᱟᱜᱽ ᱪᱟᱞᱟᱜ ᱠᱟᱱᱟ᱾ ᱛᱚ ᱡᱮᱦᱮᱛᱩ ᱱᱚᱜᱼᱚ ᱱᱟ 100 ᱴᱟ ᱫᱚ ᱪᱮᱫ ᱠᱟᱱᱟ? 100 ᱡᱟᱦᱟᱸ, ᱚᱱᱟ ᱫᱚ ᱮᱠᱪᱩᱭᱮᱞᱤ ᱢᱤᱫᱴᱮᱱ ᱪᱮᱫ ᱠᱟᱱᱟ? ᱥᱮᱧᱪᱩᱨᱤ ᱵᱚᱨᱥᱚ ᱠᱟᱱᱟ, ᱥᱚᱛᱟᱵᱫᱤ ᱵᱚᱨᱥᱚ ᱠᱟᱱᱟ᱾ ᱛᱟᱦᱞᱮ ᱚᱱᱟ ᱫᱚ 100 ᱫᱤᱭᱮ ᱫᱚ ᱵᱟᱝ ᱵᱚᱱ ᱵᱷᱟᱜᱟ, ᱚᱱᱟ ᱫᱚ ᱮᱠᱪᱩᱭᱮᱞᱤ ᱫᱚ 400 ᱫᱤᱭᱮ ᱵᱷᱟᱜᱽ ᱞᱟᱜᱟᱜ ᱜᱮᱭᱟ᱾ ᱛᱟᱦᱞᱮ ᱚᱸᱰᱮ 100 ᱴᱟᱜ ᱫᱚ ᱚᱱᱟ ᱠᱷᱟᱹᱛᱤᱨ ᱛᱮᱵᱚᱱ ᱪᱤᱠᱟᱹᱭᱮᱫᱟ ᱡᱮ 1 ᱫᱚ ᱤᱧᱤᱧ ᱢᱟᱭᱱᱟᱥ ᱠᱟᱜ ᱠᱟᱱᱟ, ᱡᱮᱦᱮᱛᱩ 400, ᱚᱱᱟ 100 ᱴᱟᱜ ᱦᱚᱸ ᱵᱷᱟᱜᱽ ᱪᱟᱞᱟᱜ ᱠᱟᱱᱟ 4 ᱛᱮ, ᱚᱱᱟ ᱠᱷᱟᱹᱛᱤᱨ ᱛᱮ ᱚᱱᱟ ᱫᱚ 1 ᱴᱟᱜ ᱫᱚᱧ ᱢᱟᱭᱱᱟᱥ ᱠᱟᱜ ᱠᱟᱱᱟ᱾ ᱛᱟᱦᱞᱮ 1 ᱠᱷᱚᱱᱟᱜ 100 ᱵᱚᱪᱷᱚᱨ ᱨᱮ ᱴᱳᱴᱟᱞ ᱞᱤᱯ ᱤᱭᱟᱨ ᱦᱩᱭᱩᱜ ᱠᱟᱱᱟ 24 ᱴᱟ᱾ ᱛᱟᱦᱞᱮ 200 ᱵᱚᱪᱷᱚᱨ ᱨᱮ ᱞᱤᱯ ᱤᱭᱟᱨ ᱦᱩᱭᱩᱜ ᱠᱟᱱᱟ 48 ᱴᱟ, 300 ᱵᱚᱪᱷᱚᱨ ᱨᱮ 72 ᱴᱟ ᱦᱩᱭᱱᱟ, ᱟᱨ 400 ᱵᱚᱪᱷᱚᱨ ᱨᱮᱫᱚ 4 ᱫᱤᱭᱮ ᱰᱟᱭᱨᱮᱠᱴ ᱡᱩᱫᱤ ᱵᱚᱱ ᱵᱷᱟᱜᱟ, ᱛᱟᱦᱞᱮ ᱦᱩᱭᱩᱜ ᱠᱟᱱᱟ, ᱛᱟᱦᱞᱮ ᱱᱚᱰᱮ ᱠᱷᱚᱱᱟᱜ ᱪᱮᱫ ᱵᱚᱱ ᱧᱮᱞᱟ? 24, 48, 96, ᱟᱨ ᱱᱚᱰᱮ ᱢᱟᱱᱮ 400 ᱵᱚᱪᱷᱚᱨ ᱨᱮ 96 ᱴᱟ ᱛᱚ ᱦᱩᱭᱩᱜ ᱜᱮᱭᱟ, ᱛᱟᱨ ᱥᱟᱛᱷᱮ ᱱᱚᱜᱼᱚᱭ ᱱᱟ 400 ᱦᱚᱸ ᱢᱤᱫᱴᱮᱱ ᱪᱮᱫ ᱠᱟᱱᱟ? ᱞᱤᱯ ᱤᱭᱟᱨ ᱠᱟᱱᱟ᱾ ᱛᱟᱦᱞᱮ ᱚᱱᱟ ᱥᱟᱶᱛᱮ 1 ᱡᱳᱜᱚᱜ ᱠᱟᱱᱟ, ᱛᱟᱦᱞᱮ ᱴᱳᱴᱟᱞ ᱞᱤᱯ ᱤᱭᱟᱨ ᱨᱮᱱᱟᱜ ᱥᱚᱝᱠᱷᱟ ᱦᱩᱭᱱᱟ, 400 ᱵᱚᱪᱷᱚᱨ ᱨᱮ ᱞᱤᱯ ᱤᱭᱟᱨ ᱨᱮᱱᱟᱜ ᱥᱚᱝᱠᱷᱟ ᱛᱤᱱᱟᱹᱜ ᱦᱩᱭᱩᱜ ᱠᱟᱱᱟ? 97 ᱴᱟ᱾ ᱵᱩᱡᱷᱟᱹᱣ ᱧᱟᱢ ᱥᱮ ᱵᱟᱝ? ᱞᱟᱹᱭ ᱛᱟᱵᱚᱱ ᱯᱮ ᱦᱟᱸᱜ᱾ ᱦᱮᱸ ᱜᱚᱝᱠᱮ, ᱵᱩᱡᱷᱟᱹᱣ ᱦᱩᱭ ᱮᱱᱟ᱾ ᱟᱪᱪᱷᱟ, ᱡᱩᱫᱤ ᱵᱚᱱ ᱢᱮᱱᱟ, ᱛᱟᱦᱞᱮ 1 ᱠᱷᱚᱱᱟᱜ 100 ᱵᱚᱪᱷᱚᱨ ᱨᱮ ᱞᱤᱯ ᱤᱭᱟᱨ ᱨᱮᱱᱟᱜ ᱛᱤᱱᱟᱹᱜ ᱥᱚᱝᱠᱷᱟ ᱦᱩᱭᱩᱜ ᱠᱟᱱᱟ? 1 ᱠᱷᱚᱱᱟᱜ 100 ᱵᱚᱪᱷᱚᱨ ᱢᱟᱱᱮ ᱯᱷᱟᱥᱴ ᱥᱮᱧᱪᱩᱨᱤ ᱡᱩᱫᱤᱧ ᱢᱮᱱᱟ, ᱯᱷᱟᱥᱴ ᱥᱮᱧᱪᱩᱨᱤ ᱢᱟᱱᱮ ᱯᱨᱚᱛᱷᱚᱢ ᱥᱚᱛᱟᱵᱫᱤ, ᱯᱨᱚᱛᱷᱚᱢ ᱥᱚᱛᱟᱵᱫᱤ ᱨᱮ ᱛᱟᱦᱞᱮ ᱞᱤᱯ ᱤᱭᱟᱨ ᱦᱩᱭᱩᱜ ᱠᱟᱱᱟ ᱛᱤᱱᱟᱹᱜ? 24 ᱴᱟ᱾ 101 ᱠᱷᱚᱱᱟᱜ 200 ᱵᱚᱪᱷᱚᱨ ᱫᱷᱟᱹᱵᱤᱡ, ᱵᱟ ᱡᱩᱫᱤ ᱵᱚᱱ ᱢᱮᱱᱟ ᱥᱮᱠᱮᱱᱰ ᱥᱮᱧᱪᱩᱨᱤ ᱨᱮ ᱵᱟ ᱫᱤᱛᱤᱭᱚ ᱥᱚᱛᱟᱵᱫᱤ ᱨᱮ ᱞᱤᱯ ᱤᱭᱟᱨ ᱨᱮᱱᱟᱜ ᱥᱚᱝᱠᱷᱟ ᱛᱤᱱᱟᱹᱜ ᱦᱩᱭᱩᱜᱼᱟ? 24ᱴᱟ᱾ ᱛᱟᱦᱞᱮ 201 ᱠᱷᱚᱱᱟᱜ 300 ᱫᱷᱟᱹᱵᱤᱡ ᱵᱟ ᱛᱷᱟᱨᱰ ᱥᱮᱧᱪᱩᱨᱤ ᱨᱮ ᱞᱤᱯ ᱤᱭᱟᱨ ᱨᱮᱱᱟᱜ ᱛᱤᱱᱟᱹᱜ ᱥᱚᱝᱠᱷᱟ ᱦᱩᱭᱩᱜᱼᱟ? 24ᱴᱟ ᱜᱮ᱾ ᱠᱤᱱᱛᱩ 301 ᱠᱷᱚᱱᱟᱜ 400 ᱫᱷᱟᱹᱵᱤᱡ ᱞᱤᱯ ᱤᱭᱟᱨ ᱨᱮᱱᱟᱜ ᱥᱚᱝᱠᱷᱟ ᱛᱤᱱᱟᱹᱜ ᱦᱩᱭᱩᱜ ᱠᱟᱱᱟ? 24ᱴᱟ ᱥᱮ 25ᱴᱟ? 25ᱴᱟ ᱦᱩᱭᱩᱜᱼᱟ ᱜᱚᱝᱠᱮ᱾ ᱱᱚᱣᱟ ᱫᱚ ᱦᱩᱭᱩᱜ ᱠᱟᱱᱟ 25ᱴᱟ᱾ ᱟᱨ ᱴᱳᱴᱟᱞ ᱡᱩᱫᱤ ᱵᱚᱱ ᱡᱳᱲᱟ, ᱛᱟᱦᱞᱮ ᱴᱳᱴᱟᱞ 400 ᱵᱚᱪᱷᱚᱨ ᱨᱮ ᱞᱤᱯ ᱤᱭᱟᱨ ᱨᱮᱱᱟᱜ ᱥᱚᱝᱠᱷᱟ ᱦᱩᱭᱩᱜ ᱠᱟᱱ ᱛᱟᱵᱚᱱᱟ ᱛᱤᱱᱟᱹᱜ? 4 24 96 ᱟᱨ 1 97ᱴᱟ᱾ ᱴᱷᱤᱠ ᱜᱮᱭᱟ, ᱵᱩᱡᱷᱟᱹᱣ ᱧᱟᱢ ᱠᱟᱱᱟ ᱱᱤᱱᱟᱹᱜ ᱫᱷᱟᱹᱵᱤᱡ? ᱮᱨᱯᱚᱨ ᱵᱚᱱ ᱧᱮᱞᱟ ᱚᱰ ᱰᱮ ᱠᱟᱣᱩᱱᱴ᱾ ᱱᱚᱰᱮ ᱠᱷᱚᱱᱟᱜ ᱢᱤᱫᱴᱮᱱ ᱠᱚᱥᱪᱮᱱ ᱦᱤᱡᱩᱜ, ᱢᱟᱱᱮ ᱚᱰ ᱰᱮ ᱨᱮᱱᱟᱜ ᱢᱤᱫᱴᱮᱱ ᱟᱹᱰᱤ ᱠᱚᱱᱥᱮᱯᱴ ᱱᱚᱰᱮ ᱞᱟᱜᱟᱜ ᱛᱟᱦᱮᱱᱟ, ᱚᱱᱟᱛᱮ ᱛᱮᱦᱮᱧ ᱫᱚ ᱱᱚᱣᱟ ᱚᱰ ᱰᱮ ᱪᱮᱫ ᱞᱮᱠᱟ ᱠᱟᱛᱮ ᱠᱚ ᱩᱰᱩᱠᱟ ᱚᱱᱟ ᱵᱚᱱ ᱧᱮᱞᱟ᱾ ᱚᱰ ᱰᱮ ᱵᱟ ᱮᱠᱥᱴᱨᱟ ᱫᱤᱱ ᱡᱟᱦᱟᱸᱴᱟᱜ ᱠᱚ ᱢᱮᱛᱟᱜ ᱠᱟᱱᱟ, ᱵᱟ ᱮᱠᱥᱴᱨᱟ ᱫᱤᱱ᱾ ᱱᱚᱣᱟ ᱫᱚ ᱪᱮᱫ ᱞᱮᱠᱟ? ᱡᱮ 7 ᱫᱤᱭᱮ ᱡᱩᱫᱤ ᱠᱳᱱᱳ ᱵᱚᱪᱷᱚᱨ, ᱠᱳᱱᱳ ᱫᱤᱱ ᱡᱩᱫᱤ ᱵᱚᱱ ᱵᱷᱟᱜᱟ, ᱛᱟᱦᱚᱞᱮ, ᱥᱚᱨᱤ, 7 ᱫᱤᱭᱮ ᱡᱩᱫᱤ ᱠᱳᱱᱳ ᱫᱤᱱ ᱵᱚᱱ ᱵᱷᱟᱜᱟ, ᱮᱠᱪᱩᱭᱮᱞᱤ ᱢᱤᱫ ᱥᱚᱯᱛᱟᱦᱚ ᱢᱟᱱᱮ ᱛᱤᱱᱟᱹᱜ ᱫᱤᱱ ᱦᱩᱭᱩᱜ ᱠᱟᱱᱟ? 7 ᱫᱤᱱ᱾ ᱛᱟᱦᱚᱞᱮ 7 ᱫᱤᱭᱮ ᱵᱷᱟᱜᱽ ᱠᱟᱛᱮ ᱡᱟᱦᱟᱸ ᱜᱮ ᱮᱠᱥᱴᱨᱟ ᱥᱟᱨᱮᱡᱚᱜ ᱠᱟᱱᱟ, ᱚᱱᱟ ᱜᱮᱵᱚᱱ ᱢᱮᱛᱟᱜ ᱠᱟᱱᱟ ᱚᱰ ᱰᱮ ᱫᱚ᱾ ᱛᱟᱦᱞᱮ 7 ᱫᱤᱭᱮ ᱡᱚᱠᱷᱚᱱ ᱠᱳᱱᱳ ᱫᱤᱱ ᱵᱚᱱ ᱵᱷᱟᱜᱟ, ᱛᱟᱦᱞᱮ 7 ᱫᱤᱭᱮ ᱠᱳᱱᱳ ᱫᱤᱱ ᱵᱷᱟᱜᱽ ᱠᱟᱛᱮ ᱡᱟᱦᱟᱸ ᱮᱠᱥᱴᱨᱟ ᱥᱟᱨᱮᱡᱚᱜᱼᱟ, ᱡᱟᱦᱟᱸ ᱨᱤᱢᱟᱭᱤᱱᱰᱟᱨ ᱥᱟᱨᱮᱡᱚᱜᱼᱟ, ᱚᱱᱟ ᱜᱮᱵᱚᱱ ᱢᱮᱛᱟᱜ ᱠᱟᱱᱟ, 7 ᱫᱤᱭᱮ ᱵᱷᱟᱜᱽ ᱞᱮᱠᱷᱟᱱ ᱡᱟᱦᱟᱸ ᱨᱤᱢᱟᱭᱤᱱᱰᱟᱨ ᱥᱟᱨᱮᱡᱚᱜᱼᱟ, ᱚᱱᱟ ᱜᱮᱵᱚᱱ ᱢᱮᱛᱟᱜ ᱠᱟᱱᱟ ᱚᱰ ᱰᱮ᱾ ᱛᱟᱦᱚᱞᱮ 7 ᱫᱤᱭᱮ ᱵᱷᱟᱜᱽ ᱞᱮᱠᱷᱟᱱ ᱪᱮᱫ ᱠᱚ ᱥᱟᱨᱮᱡᱚᱜ ᱫᱟᱲᱮᱭᱟᱜᱼᱟ? 0 ᱦᱩᱭ ᱫᱟᱲᱮᱭᱟᱜᱼᱟ, 1 ᱦᱩᱭ ᱫᱟᱲᱮᱭᱟᱜᱼᱟ, 2 ᱦᱩᱭᱩᱜᱼᱟ, 3 ᱦᱩᱭᱩᱜᱼᱟ, 4 ᱦᱩᱭᱩᱜᱼᱟ, 5 ᱦᱩᱭᱩᱜᱼᱟ, 6 ᱦᱩᱭᱩᱜᱼᱟ᱾ ᱛᱟᱦᱞᱮ ᱚᱰ ᱰᱮ ᱫᱚ ᱪᱮᱫ ᱪᱮᱫ ᱦᱩᱭ ᱫᱟᱲᱮᱭᱟᱜᱼᱟ? 0 ᱠᱷᱚᱱᱟᱜ 6 ᱫᱷᱟᱹᱵᱤᱡ ᱦᱩᱭᱩᱜᱼᱟ, ᱠᱟᱨᱚᱱ 7 ᱫᱤᱭᱮ ᱛᱚ 7 ᱵᱷᱟᱜᱽ ᱪᱟᱞᱟᱜᱼᱟ, ᱛᱟᱦᱞᱮ ᱟᱨᱚ ᱥᱮ 7 ᱮᱠᱮ 7, ᱢᱟᱱᱮ ᱟᱨᱚ ᱥᱮ ᱨᱤᱢᱟᱭᱤᱱᱰᱟᱨ ᱛᱤᱱᱟᱹᱜ ᱦᱩᱭᱩᱜ ᱠᱟᱱᱟ? 0 ᱦᱩᱭᱩᱜᱼᱟ᱾ ᱛᱟᱦᱞᱮ ᱡᱚᱠᱷᱚᱱ ᱠᱳᱱᱳ ᱫᱤᱱ ᱠᱚ, 7 ᱫᱤᱭᱮ ᱪᱮᱫᱟᱜ ᱵᱚᱱ ᱵᱷᱟᱜᱽ ᱮᱫᱟ? ᱡᱮᱦᱮᱛᱩ ᱢᱤᱫ ᱥᱚᱯᱛᱟᱦᱚ ᱢᱟᱱᱮ ᱦᱩᱭᱩᱜ ᱠᱟᱱᱟ ᱛᱤᱱᱟᱹᱜ ᱫᱤᱱ? 7 ᱫᱤᱱ᱾ ᱛᱟᱦᱞᱮ ᱱᱚᱣᱟ 7 ᱫᱤᱱ ᱠᱷᱚᱱᱟᱜ ᱡᱮᱦᱮᱛᱩ ᱢᱤᱫ ᱥᱚᱯᱛᱟᱦᱚ ᱢᱟᱱᱮ ᱦᱩᱭᱩᱜ ᱠᱟᱱᱟ 7 ᱫᱤᱱ, ᱛᱟᱦᱞᱮ ᱡᱮ ᱠᱳᱱᱳ ᱫᱤᱱ ᱡᱚᱠᱷᱚᱱ 7 ᱫᱤᱭᱮ ᱵᱚᱱ ᱵᱷᱟᱜᱟ, ᱛᱟᱦᱞᱮ ᱡᱟᱦᱟᱸ ᱛᱤᱱᱟᱹᱜ ᱜᱮ ᱮᱠᱥᱴᱨᱟ ᱥᱟᱨᱮᱡᱚᱜ ᱠᱟᱱᱟ, ᱡᱟᱦᱟᱸ ᱛᱤᱱᱟᱹᱜ ᱜᱮ ᱨᱤᱢᱟᱭᱤᱱᱰᱟᱨ ᱥᱟᱨᱮᱡᱚᱜ ᱠᱟᱱᱟ, ᱚᱱᱟ ᱜᱮᱵᱚᱱ ᱢᱮᱛᱟᱜᱼᱟ ᱚᱰ ᱰᱮ᱾ ᱛᱟᱦᱞᱮ ᱡᱩᱫᱤ ᱵᱚᱱ ᱧᱮᱞᱟ, ᱴᱳᱴᱟᱞ, ᱱᱚᱰᱮᱧ ᱥᱟᱵ ᱮᱫᱟ, ᱡᱩᱫᱤ ᱴᱳᱴᱟᱞ ᱫᱤᱱ ᱢᱮᱱᱟᱜ ᱟᱠᱟᱫᱟ, ᱟᱨ ᱱᱚᱛᱮ ᱫᱚ ᱚᱰ ᱰᱮ ᱡᱩᱫᱤ ᱵᱚᱱ ᱞᱮᱠᱷᱟᱭᱟ, ᱱᱚᱛᱮ ᱫᱚ ᱴᱳᱴᱟᱞ ᱫᱤᱱ ᱢᱮᱱᱟᱜ ᱟᱠᱟᱫᱟ, ᱱᱚᱛᱮ ᱫᱚ ᱚᱰ ᱰᱮ ᱡᱩᱫᱤ ᱵᱚᱱ ᱞᱮᱠᱷᱟᱭᱟ, ᱛᱟᱦᱚᱞᱮ ᱠᱷᱟᱱ ᱫᱚ ᱡᱩᱫᱤᱧ ᱢᱮᱱᱟ 7 ᱫᱤᱱ ᱢᱮᱱᱟᱜ ᱟᱠᱟᱫᱟ, ᱛᱟᱦᱞᱮ ᱚᱰ ᱰᱮ ᱛᱤᱱᱟᱹᱜ ᱦᱩᱭᱩᱜᱼᱟ? 7 ᱫᱚ 7 ᱫᱤᱭᱮ ᱵᱚᱱ ᱵᱷᱟᱜᱽ ᱞᱮᱠᱷᱟᱱ ᱨᱤᱢᱟᱭᱤᱱᱰᱟᱨ ᱛᱤᱱᱟᱹᱜ ᱦᱩᱭᱩᱜᱼᱟ? ᱢᱟᱱᱮ ᱵᱷᱟᱜᱽᱥᱮᱥ᱾ ᱛᱟᱦᱞᱮ 7 ᱫᱤᱭᱮ 7 ᱵᱚᱱ ᱵᱷᱟᱜᱽ ᱞᱮᱠᱷᱟᱱ ᱵᱷᱟᱜᱽᱥᱮᱥ ᱛᱤᱱᱟᱹᱜ ᱦᱩᱭᱩᱜ ᱠᱟᱱᱟ? 0 ᱦᱩᱭᱩᱜᱼᱟ᱾ 7 ᱫᱤᱭᱮ ᱡᱚᱠᱷᱚᱱ 7 ᱵᱚᱱ ᱵᱷᱟᱜᱟ, ᱛᱟᱦᱞᱮ 7 ᱮᱠᱮ 7, ᱢᱟᱱᱮ ᱨᱤᱢᱟᱭᱤᱱᱰᱟᱨ ᱦᱩᱭᱩᱜ ᱠᱟᱱᱟ 0᱾ ᱛᱟᱦᱞᱮ 7 ᱫᱤᱭᱮ ᱡᱚᱠᱷᱚᱱ ᱵᱚᱱ ᱵᱷᱟᱜᱟ, ᱛᱟᱦᱞᱮ ᱚᱰ ᱰᱮ ᱛᱤᱱᱟᱹᱜ ᱦᱩᱭᱩᱜᱼᱟ? 0᱾ ᱴᱷᱤᱠ ᱛᱚ? ᱛᱟᱦᱞᱮ ᱡᱮ ᱠᱳᱱᱳ ᱫᱤᱱ, ᱢᱟᱱᱮ ᱫᱤᱱ ᱥᱚᱝᱠᱷᱟ ᱡᱩᱫᱤ ᱟᱵᱚ 7 ᱫᱤᱭᱮ ᱵᱚᱱ ᱵᱷᱟᱜᱟ, ᱛᱟᱦᱞᱮ ᱡᱟᱦᱟᱸᱴᱟᱜ ᱜᱮ ᱨᱤᱢᱟᱭᱤᱱᱰᱟᱨ ᱥᱟᱨᱮᱡᱚᱜ ᱠᱟᱱᱟ ᱵᱟ ᱵᱷᱟᱜᱽᱥᱮᱥ ᱥᱟᱨᱮᱡᱚᱜ ᱠᱟᱱᱟ, ᱚᱱᱟ ᱜᱮᱵᱚᱱ ᱢᱮᱛᱟᱜ ᱠᱟᱱᱟ ᱚᱰ ᱰᱮ᱾ ᱡᱩᱫᱤ ᱵᱚᱱ ᱢᱮᱱᱟ 15 ᱫᱤᱱ ᱢᱮᱱᱟᱜ ᱟᱠᱟᱫᱟ, ᱛᱟᱦᱞᱮ 15 ᱫᱤᱱ, ᱛᱟᱦᱞᱮ ᱚᱰ ᱰᱮ ᱛᱤᱱᱟᱹᱜ ᱦᱩᱭᱩᱜᱼᱟ? 7 ᱫᱤᱭᱮ ᱵᱚᱱ ᱵᱷᱟᱜᱟ, ᱡᱟᱦᱟᱸᱴᱟᱜ ᱨᱤᱢᱟᱭᱤᱱᱰᱟᱨ ᱥᱟᱨᱮᱡᱚᱜ ᱠᱟᱱᱟ, ᱛᱤᱱᱟᱹᱜ ᱥᱟᱨᱮᱡᱚᱜ ᱠᱟᱱᱟ ᱞᱟᱹᱭ ᱛᱟᱵᱚᱱ ᱯᱮ? ᱜᱚᱢᱠᱮ, 1᱾ 7 ᱫᱩᱜᱩᱱᱮ 14, ᱢᱟᱱᱮ ᱥᱟᱨᱮᱡᱚᱜ ᱠᱟᱱᱟ 1᱾ ᱢᱟᱱᱮ ᱦᱩᱭᱩᱜ ᱠᱟᱱᱟ ᱨᱤᱢᱟᱭᱤᱱᱰᱟᱨ ᱦᱩᱭᱩᱜᱼᱟ 1᱾ ᱟᱪᱪᱷᱟ, 28 ᱛᱤᱱᱟᱹᱜ ᱦᱩᱭᱩᱜᱼᱟ? 28, 30 ᱛᱤᱱᱟᱹᱜ ᱦᱩᱭᱩᱜᱼᱟ? ᱟᱨ ᱜᱚᱝᱠᱮ, ᱵᱟᱝ ᱧᱮᱞᱚᱜ ᱠᱟᱱᱟ᱾ ᱦᱮᱞᱳ, ᱧᱮᱞᱚᱜ ᱠᱟᱱᱟ ᱥᱮ ᱵᱟᱝ? ᱞᱟᱹᱭ ᱛᱟᱵᱚᱱ ᱯᱮ᱾ ᱜᱚᱝᱠᱮ, ᱧᱮᱞᱚᱜ ᱠᱟᱱ ᱜᱮᱭᱟ ᱛᱚ᱾ ᱟᱪᱪᱷᱟ, 28, 30, 31, ᱱᱚᱣᱟ ᱠᱚ ᱞᱟᱹᱭ ᱛᱟᱵᱚᱱ ᱯᱮ, ᱛᱤᱱᱟᱹᱜ ᱚᱰ ᱰᱮ ᱛᱤᱱᱟᱹᱜ ᱦᱩᱭᱩᱜ ᱠᱟᱱᱟ ᱵᱷᱟᱜᱽ ᱠᱟᱛᱮ? ᱜᱚᱝᱠᱮ, 28 ᱨᱮᱫᱚ 0 ᱦᱩᱭᱩᱜᱼᱟ᱾ 28 ᱨᱮᱫᱚ 0 ᱦᱩᱭᱩᱜᱼᱟ᱾ ᱟᱨ 30 ᱨᱮᱫᱚ 30 ᱨᱮ ᱛᱤᱱᱟᱹᱜ? ᱟᱨ 31 ᱨᱮᱫᱚ 3᱾ ᱛᱟᱦᱞᱮ ᱱᱚᱰᱮ ᱫᱚ 2 ᱦᱩᱭᱩᱜ ᱠᱟᱱᱟ, ᱱᱚᱰᱮ ᱫᱚ 3 ᱦᱩᱭᱩᱜ ᱠᱟᱱᱟ᱾ 365 ᱟᱨ 366 ᱨᱮ ᱛᱤᱱᱟᱹᱜ ᱛᱤᱱᱟᱹᱜ ᱦᱩᱭᱩᱜ ᱠᱟᱱᱟ ᱞᱟᱹᱭ ᱛᱟᱵᱚᱱ ᱯᱮ᱾ ᱜᱚᱝᱠᱮ, 365 ᱨᱮᱫᱚ 1᱾ 365 ᱨᱮᱫᱚ ᱚᱰ ᱰᱮ ᱦᱩᱭᱩᱜ ᱠᱟᱱᱟ 1, ᱟᱨ 366 ᱨᱮᱫᱚ 2᱾ ᱚᱰ ᱰᱮ ᱦᱩᱭᱩᱜᱼᱟ 2᱾ ᱛᱟᱦᱚᱞᱮ ᱱᱚᱰᱮ ᱠᱷᱚᱱᱟᱜ ᱪᱮᱫ ᱵᱚᱱ ᱪᱮᱫ ᱠᱮᱫᱟ? ᱡᱮ ᱱᱚᱜᱼᱚᱭ ᱞᱟᱝ ᱡᱮ 28, 28 ᱢᱟᱱᱮ, ᱟᱪᱪᱷᱟ, ᱱᱚᱰᱮ ᱛᱟᱦᱮᱸᱭᱮᱱᱟ 29 ᱛᱟᱦᱮᱸᱭᱮᱱᱟ, ᱦᱮᱸ? ᱛᱟᱦᱞᱮ 29 ᱨᱮ ᱛᱤᱱᱟᱹᱜ ᱦᱩᱭᱩᱜᱼᱟ? ᱚᱰ ᱰᱮ 1 ᱦᱩᱭᱩᱜᱼᱟ᱾ ᱠᱟᱨᱚᱱ ᱱᱚᱰᱮ ᱪᱮᱫ ᱵᱚᱱ ᱧᱮᱞ ᱠᱮᱫᱟ? ᱡᱮ 28 ᱫᱤᱱ ᱠᱳᱱᱳ ᱠᱳᱱᱳ ᱢᱟᱥ ᱦᱩᱭᱩᱜ ᱠᱟᱱᱟ 28 ᱫᱤᱱ ᱨᱮᱱᱟᱜ, 29 ᱫᱤᱱ ᱨᱮᱱᱟᱜ, 30 ᱫᱤᱱ ᱨᱮᱱᱟᱜ, 31 ᱫᱤᱱ ᱨᱮᱱᱟᱜ᱾ ᱛᱟᱦᱞᱮ ᱱᱚᱰᱮ ᱠᱷᱚᱱ ᱟᱵᱚ ᱚᱰ ᱰᱮ ᱡᱚᱠᱷᱚᱱ ᱵᱚᱱ ᱦᱤᱥᱟᱹᱵᱟ, ᱛᱟᱦᱞᱮ ᱚᱱᱟ ᱰᱟᱭᱨᱮᱠᱴ ᱵᱚᱱ ᱫᱤᱥᱟᱹ ᱫᱚᱦᱚ ᱠᱟᱜᱼᱟ ᱦᱟᱸᱜ ᱡᱮ 28 ᱫᱤᱱ ᱢᱟᱱᱮ ᱚᱰ ᱰᱮ ᱦᱩᱭᱩᱜ ᱠᱟᱱᱟ 0, 29 ᱫᱤᱱ ᱢᱟᱱᱮ ᱚᱰ ᱰᱮ ᱦᱩᱭᱩᱜ ᱠᱟᱱᱟ 1, 30 ᱫᱤᱱ ᱢᱟᱱᱮ ᱡᱩᱫᱤ ᱠᱳᱱᱳ ᱢᱟᱥ 30 ᱫᱤᱱ ᱨᱮᱱᱟᱜ ᱦᱩᱭᱩᱜᱼᱟ, ᱛᱟᱦᱞᱮ ᱚᱸᱰᱮ ᱚᱰ ᱰᱮ ᱦᱩᱭᱩᱜ ᱠᱟᱱᱟ 2, ᱟᱨ ᱡᱩᱫᱤ 31 ᱫᱤᱱ ᱨᱮᱱᱟᱜ ᱦᱩᱭᱩᱜᱼᱟ, ᱛᱟᱦᱞᱮ ᱚᱰ ᱰᱮ ᱦᱩᱭᱩᱜ ᱠᱟᱱᱟ 3᱾ ᱛᱟᱦᱞᱮ ᱱᱚᱜᱼᱚ ᱱᱟ ᱠᱚᱵᱚᱱ ᱫᱤᱥᱟᱹ ᱫᱚᱦᱚ ᱠᱟᱜ ᱢᱟ ᱦᱟᱸᱜ, ᱡᱮ ᱡᱩᱫᱤ 365 ᱠᱤᱝᱵᱟ 1 ᱵᱚᱪᱷᱚᱨ ᱨᱮᱱᱟᱜ ᱦᱩᱭᱩᱜᱼᱟ, ᱛᱟᱦᱞᱮ ᱚᱰ ᱰᱮ ᱦᱩᱭᱩᱜᱼᱟ 1, 366 ᱢᱟᱱᱮ ᱚᱰ ᱰᱮ ᱦᱩᱭᱩᱜᱼᱟ 2᱾ ᱡᱩᱫᱤ ᱵᱚᱱ ᱢᱮᱱᱟ 50 ᱥᱚᱯᱛᱟᱦᱚ, 50 ᱥᱚᱯᱛᱟᱦᱚ, ᱛᱟᱦᱞᱮ ᱚᱰ ᱰᱮ ᱛᱤᱱᱟᱹᱜ ᱦᱩᱭᱩᱜᱼᱟ? ᱱᱟᱥᱮᱱᱟᱜ ᱡᱟᱦᱟᱸᱭ ᱯᱮ ᱞᱟᱹᱭ ᱛᱟᱵᱚᱱᱟ᱾ ᱟᱪᱪᱷᱟ, ᱞᱟᱹᱭ ᱛᱟᱵᱚᱱ ᱯᱮ, 1 ᱥᱚᱯᱛᱟᱦᱚ, 1 ᱥᱚᱯᱛᱟᱦᱚ ᱢᱟᱱᱮ ᱛᱤᱱᱟᱹᱜ ᱚᱰ ᱰᱮ ᱛᱤᱱᱟᱹᱜ ᱦᱩᱭᱩᱜᱼᱟ? 2 ᱥᱚᱯᱛᱟᱦᱚ ᱛᱤᱱᱟᱹᱜ ᱚᱰ ᱰᱮ ᱦᱩᱭᱩᱜᱼᱟ? ᱱᱚᱜᱼᱚ ᱱᱟ ᱡᱮᱢᱚᱱ ᱥᱚᱯᱛᱟᱦᱚ, ᱢᱟᱱᱮ ᱱᱚᱣᱟ ᱫᱚ 7 ᱫᱤᱱ ᱵᱷᱟᱜᱽ ᱪᱟᱞᱟᱜ ᱠᱟᱱ ᱜᱮᱭᱟ, ᱛᱟᱦᱞᱮ ᱱᱚᱣᱟ ᱠᱚ ᱠᱷᱮᱛᱨᱮ ᱨᱮᱫᱚ ᱥᱚᱵ ᱥᱚᱢᱚᱭ ᱚᱰ ᱰᱮ ᱪᱮᱫ ᱦᱩᱭᱩᱜᱼᱟ? ᱥᱚᱯᱛᱟᱦᱚ ᱡᱩᱫᱤ ᱛᱟᱦᱮᱱᱟ, ᱛᱟᱦᱞᱮ ᱚᱰ ᱰᱮ ᱫᱚ 0 ᱦᱩᱭᱩᱜᱼᱟ᱾ ᱦᱮᱸ, ᱛᱟᱦᱞᱮ ᱱᱚᱰᱮ ᱠᱷᱚᱱᱟᱜ ᱢᱤᱫᱴᱮᱱ ᱡᱤᱱᱤᱥ ᱵᱚᱱ ᱫᱤᱥᱟᱹᱭᱟ ᱡᱮ ᱦᱤᱥᱟᱹᱵ ᱨᱮᱱᱟᱜ ᱢᱟᱱᱮ ᱠᱮᱞᱠᱩᱞᱮᱥᱚᱱ ᱟᱵᱚᱱ ᱡᱚᱠᱷᱚᱱ, ᱛᱚᱠᱷᱚᱱ ᱱᱚᱜᱼᱚ ᱱᱟ ᱠᱚ ᱞᱟᱜᱟᱜᱼᱟ ᱡᱮ 28 ᱫᱤᱱ ᱢᱮᱱᱟᱜ ᱟᱠᱟᱫᱟ, 28 ᱫᱤᱱ, 29 ᱫᱤᱱ, 30, 31, 1, ᱥᱚᱨᱤ, 28, 29, 30, 31, ᱱᱚᱣᱟ ᱠᱚᱨᱮ ᱚᱰ ᱰᱮ ᱛᱤᱱᱟᱹᱜ ᱠᱟᱛᱮ ᱛᱟᱦᱮᱱ ᱠᱟᱱᱟ, ᱱᱚᱣᱟ ᱠᱚᱫᱚ ᱡᱟᱛᱮ ᱵᱚᱱ ᱦᱤᱥᱟᱹᱵ ᱠᱟᱛᱮ ᱵᱚᱱ ᱵᱩᱡᱽ ᱫᱟᱲᱮᱭᱟᱜ ᱜᱮᱭᱟ ᱡᱮ 28 ᱢᱟᱱᱮ 4 7 28 ᱢᱟᱱᱮ 0 ᱦᱩᱭᱩᱜ ᱠᱟᱱᱟ, 29 ᱢᱟᱱᱮ 1, 30 ᱢᱟᱱᱮ 2, 31 ᱢᱟᱱᱮ 3᱾ ᱚᱱᱟ ᱵᱚᱱ ᱫᱤᱥᱟᱹ ᱫᱚᱦᱚ ᱠᱟᱜ ᱢᱟ ᱦᱟᱸᱜ᱾ ᱟᱪᱪᱷᱟ, ᱛᱟᱦᱞᱮ ᱢᱚᱴᱟᱢᱩᱴᱤ ᱵᱩᱡᱷᱟᱹᱣ ᱧᱟᱢ ᱠᱟᱱᱟ ᱱᱤᱱᱟᱹᱜ ᱫᱷᱟᱹᱵᱤᱡ ᱡᱮ ᱚᱰ ᱰᱮ ᱪᱮᱫ ᱠᱟᱱᱟ, ᱟᱨ ᱚᱠᱟᱴᱟᱜ ᱞᱤᱯ ᱤᱭᱟᱨ, ᱚᱠᱟ ᱚᱠᱟ ᱵᱚᱪᱷᱚᱨ ᱪᱮᱫ ᱠᱚ ᱦᱩᱭᱩᱜ ᱠᱟᱱᱟ, ᱡᱮᱢᱚᱱ ᱛᱤᱱᱟᱹᱜ ᱵᱚᱪᱷᱚᱨ ᱨᱮ ᱛᱤᱱᱟᱹᱜ ᱞᱤᱯ ᱤᱭᱟᱨ, ᱢᱚᱴᱟᱢᱩᱴᱤ ᱱᱚᱰᱮ ᱠᱷᱚᱱ ᱵᱚᱱ ᱱᱚᱨᱢᱟᱞ ᱤᱭᱟᱨ ᱟᱨ ᱞᱤᱯ ᱤᱭᱟᱨ᱾ ᱱᱚᱨᱢᱟᱞ ᱤᱭᱟᱨ ᱚᱠᱟᱴᱟᱜ ᱠᱟᱱᱟ? ᱡᱟᱦᱟᱸ ᱫᱚ 365 ᱢᱮᱱᱟᱜ ᱟᱠᱟᱫᱟ, 366 ᱢᱟᱱᱮ ᱚᱱᱟ ᱫᱚ ᱦᱩᱭᱩᱜ ᱠᱟᱱᱟ ᱞᱤᱯ ᱤᱭᱟᱨ᱾ ᱚᱱᱟ ᱥᱚᱛᱟᱵᱫᱤ ᱵᱚᱨᱥᱚ, ᱥᱚᱛᱟᱵᱫᱤ ᱵᱚᱨᱥᱚ ᱵᱟ ᱡᱟᱦᱟᱸ ᱥᱮᱧᱪᱩᱨᱤ ᱤᱭᱟᱨ ᱡᱟᱦᱟᱸ ᱠᱚ ᱢᱮᱱᱟᱜ ᱟᱠᱟᱫᱟ, ᱚᱱᱟ ᱫᱚ 400 ᱫᱤᱭᱮ ᱵᱚᱱ ᱵᱷᱟᱜᱽ ᱞᱮᱠᱷᱟᱱ ᱞᱤᱯ ᱤᱭᱟᱨ ᱩᱰᱩᱠᱚᱜᱼᱟ᱾ ᱱᱚᱣᱟ ᱠᱚᱵᱚᱱ ᱪᱮᱫ ᱵᱚᱱ ᱧᱮᱞ ᱠᱮᱫᱟ ᱱᱚᱰᱮ? 4 ᱵᱚᱪᱷᱚᱨ ᱯᱚᱨ ᱯᱚᱨ ᱫᱚ ᱵᱟᱝ, 8 ᱵᱚᱪᱷᱚᱨ ᱦᱚᱸ, 8 ᱵᱚᱪᱷᱚᱨ ᱯᱚᱨ ᱦᱚᱸ ᱞᱤᱯ ᱤᱭᱟᱨ ᱦᱩᱭ ᱫᱟᱲᱮᱭᱟᱜᱼᱟ᱾ ᱛᱟᱦᱞᱮ ᱱᱚᱰᱮ ᱵᱚᱱ ᱧᱮᱞ ᱠᱮᱫᱟ ᱡᱮ 5 ᱵᱚᱪᱷᱚᱨ, 10 ᱵᱚᱪᱷᱚᱨ, 15 ᱵᱚᱪᱷᱚᱨ ᱨᱮ ᱛᱤᱱᱟᱹᱜ ᱛᱤᱱᱟᱹᱜ ᱞᱤᱯ ᱤᱭᱟᱨ ᱦᱩᱭᱩᱜᱼᱟ, ᱚᱱᱟ ᱵᱚᱱ ᱧᱮᱞ ᱠᱮᱫᱟ ᱡᱮ ᱛᱟᱦᱞᱮ ᱡᱩᱫᱤ ᱠᱳᱱᱳ ᱯᱟᱨᱴᱤᱠᱩᱞᱟᱨ ᱵᱚᱪᱷᱚᱨ ᱮᱢ ᱛᱟᱦᱮᱱᱟ, ᱚᱱᱟ ᱠᱷᱮᱛᱨᱮ ᱨᱮᱫᱚ ᱚᱠᱟ ᱨᱮᱫᱚ ᱵᱟᱨᱭᱟ ᱦᱚᱸ ᱞᱤᱯ ᱤᱭᱟᱨ ᱦᱩᱭ ᱫᱟᱲᱮᱭᱟᱜᱼᱟ ᱟᱨ ᱚᱠᱟᱴᱟᱜ ᱨᱮᱫᱚ ᱯᱮᱭᱟ ᱦᱚᱸ ᱞᱤᱯ ᱤᱭᱟᱨ ᱦᱩᱭ ᱫᱟᱲᱮᱭᱟᱜᱼᱟ᱾ ᱱᱚᱰᱮ ᱠᱷᱚᱱ ᱵᱚᱱ ᱧᱮᱞ ᱠᱮᱫᱟ ᱡᱮ ᱯᱨᱚᱛᱷᱚᱢ ᱠᱷᱚᱱᱟᱜ 1 ᱠᱷᱚᱱᱟᱜ ᱥᱩᱨᱩ ᱠᱟᱛᱮ 100 ᱵᱚᱪᱷᱚᱨ ᱨᱮ ᱛᱤᱱᱟᱹᱜ ᱞᱤᱯ ᱤᱭᱟᱨ, 200 ᱵᱚᱪᱷᱚᱨ ᱨᱮ ᱛᱤᱱᱟᱹᱜ ᱞᱤᱯ ᱤᱭᱟᱨ, 300 ᱵᱚᱪᱷᱚᱨ ᱨᱮ ᱛᱤᱱᱟᱹᱜ ᱞᱤᱯ ᱤᱭᱟᱨ, ᱴᱳᱴᱟᱞ 400 ᱵᱚᱪᱷᱚᱨ ᱨᱮ ᱛᱤᱱᱟᱹᱜ ᱞᱤᱯ ᱤᱭᱟᱨ᱾ ᱛᱟᱦᱞᱮ ᱮᱠᱪᱩᱭᱮᱞᱤ ᱱᱚᱜᱼᱚᱭ ᱡᱮ 400 ᱵᱚᱪᱷᱚᱨ ᱯᱚᱨ ᱯᱚᱨ, ᱱᱚᱜᱼᱚᱭ ᱞᱟᱝ 400 ᱵᱚᱪᱷᱚᱨ ᱯᱚᱨ ᱯᱚᱨ ᱠᱮᱞᱮᱱᱰᱟᱨ ᱫᱚ ᱮᱠᱫᱚᱢ ᱥᱚᱢᱯᱩᱨᱱᱚ ᱨᱤᱯᱤᱴᱚᱜ ᱛᱟᱦᱮᱱᱟ᱾ ᱛᱟᱦᱞᱮ ᱱᱚᱜᱼᱚᱭ ᱡᱮᱢᱚᱱ 400 ᱵᱚᱪᱷᱚᱨ ᱦᱩᱭᱱᱟ, 400 ᱵᱚᱪᱷᱚᱨ ᱮᱠᱪᱩᱭᱮᱞᱤ 1 ᱠᱷᱚᱱᱟᱜ 400, ᱱᱚᱜᱼᱚᱭ ᱡᱮ ᱠᱮᱞᱮᱱᱰᱟᱨ, ᱱᱤᱝᱠᱟ ᱛᱚ ᱠᱳᱱᱳ ᱫᱤᱱ ᱵᱟᱝᱵᱚᱱ ᱛᱩᱞᱚᱱᱟ ᱟᱠᱟᱫᱟ ᱡᱮ 1, ᱛᱟᱦᱞᱮ ᱱᱚᱜᱼᱚᱭ ᱡᱮ ᱠᱮᱞᱮᱱᱰᱟᱨ ᱡᱟᱦᱟᱸ ᱢᱮᱱᱟᱜ ᱟᱠᱟᱫᱟ, ᱚᱱᱟ ᱠᱮᱞᱮᱱᱰᱟᱨ ᱫᱚ ᱛᱤᱱᱟᱹᱜ ᱫᱤᱱ ᱫᱷᱟᱹᱵᱤᱡ ᱠᱚ ᱵᱮᱱᱟᱣ ᱟᱠᱟᱫᱟ ᱠᱚ, ᱡᱮ ᱟᱨᱦᱚᱸ ᱪᱟᱞᱟᱜ ᱛᱮᱜᱮ ᱛᱟᱦᱮᱱ ᱠᱟᱱᱟ, ᱵᱟᱨ ᱵᱟᱨ ᱪᱟᱞᱟᱜ ᱨᱤᱯᱤᱴᱚᱜ ᱛᱮᱜᱮ, ᱢᱟᱱᱮ ᱵᱟᱨ ᱵᱟᱨ, ᱛᱟᱦᱞᱮ ᱪᱮᱫ ᱞᱮᱠᱟ ᱠᱟᱛᱮ ᱠᱚ ᱵᱮᱱᱟᱣ ᱮᱫᱟ ᱠᱚ ᱡᱮ 2025, 2026, ᱡᱟᱦᱟᱸ ᱛᱤᱱᱟᱹᱜ ᱫᱤᱱ ᱜᱮᱢ ᱪᱟᱞᱟᱜ, ᱩᱱᱟᱹᱜ ᱫᱤᱱ ᱜᱮ ᱠᱮᱞᱮᱱᱰᱟᱨ ᱵᱮᱱᱟᱣ ᱛᱮᱜᱮ ᱢᱮᱱᱟᱜ ᱟᱠᱟᱫᱟ᱾ ᱪᱤᱠᱟᱹ ᱛᱮᱠᱚ ᱵᱮᱱᱟᱣ ᱮᱫᱟ? ᱱᱚᱣᱟ ᱫᱚ ᱮᱠᱪᱩᱭᱮᱞᱤ 1 ᱠᱷᱚᱱᱟᱜ 400 ᱵᱚᱪᱷᱚᱨ ᱨᱮᱱᱟᱜ ᱠᱮᱞᱮᱱᱰᱟᱨ ᱜᱮ ᱢᱮᱱᱟᱜ ᱟᱠᱟᱫᱟ᱾ ᱚᱱᱟ ᱠᱮᱞᱮᱱᱰᱟᱨ ᱜᱮ ᱵᱟᱨ ᱵᱟᱨ ᱨᱤᱯᱤᱴᱚᱜ ᱛᱟᱦᱮᱱᱟ᱾ ᱛᱟᱦᱞᱮ 1 ᱠᱷᱚᱱᱟᱜ 400 ᱵᱚᱪᱷᱚᱨ ᱫᱷᱟᱹᱵᱤᱡ ᱨᱮᱱᱟᱜ ᱜᱮ ᱠᱮᱞᱮᱱᱰᱟᱨ ᱢᱮᱱᱟᱜᱼᱟ, ᱚᱱᱟᱜᱮ ᱵᱟᱨ ᱵᱟᱨ ᱨᱤᱯᱤᱴᱚᱜ ᱛᱟᱦᱮᱱᱟ᱾ ᱱᱚᱜᱼᱚᱭ ᱞᱟᱝ ᱡᱮ 401 ᱡᱟᱦᱟᱸ ᱦᱤᱡᱩᱜᱼᱟ, 401, ᱛᱟᱦᱞᱮ ᱚᱱᱟ ᱫᱚ ᱮᱠᱪᱩᱭᱮᱞᱤ ᱯᱨᱚᱛᱷᱚᱢ ᱵᱚᱨᱥᱚ ᱡᱟᱦᱟᱸ, ᱢᱟᱱᱮ ᱯᱨᱚᱛᱷᱚᱢ ᱵᱚᱪᱷᱚᱨ ᱡᱟᱦᱟᱸ ᱥᱩᱨᱩ ᱟᱠᱟᱱ ᱛᱟᱦᱮᱱᱟ, ᱚᱱᱟ ᱟᱨ 401 ᱨᱮᱱᱟᱜ ᱡᱟᱦᱟᱸ ᱠᱮᱞᱮᱱᱰᱟᱨ, ᱚᱱᱟ ᱥᱚᱢᱯᱩᱨᱱᱚ ᱮᱠᱤ ᱜᱮ ᱠᱮᱞᱮᱱᱰᱟᱨ᱾ ᱵᱩᱡᱷᱟᱹᱣ ᱧᱟᱢ ᱠᱟᱱᱟ? ᱱᱤᱝᱠᱟᱹ ᱫᱚ ᱵᱟᱝ ᱡᱮ 1 ᱠᱷᱚᱱᱟᱜ ᱱᱚᱜᱼᱚᱭ ᱞᱟᱝ ᱡᱮ ᱥᱩᱨᱩ ᱠᱟᱛᱮ 2025 ᱫᱷᱟᱹᱵᱤᱡ, 2026, 27, ᱡᱟᱦᱟᱸ ᱛᱤᱱᱟᱹᱜ ᱫᱤᱱ ᱵᱚᱱ ᱵᱟᱧᱪᱟᱜᱼᱟ, ᱤᱱᱟᱹᱜ ᱫᱷᱟᱹᱵᱤᱡ ᱠᱮᱞᱮᱱᱰᱟᱨ ᱵᱚᱱ ᱧᱮᱞ ᱮᱫᱟ, ᱛᱟᱦᱞᱮ ᱩᱱᱟᱹᱜ ᱫᱷᱟᱹᱵᱤᱡ ᱨᱮᱱᱟᱜ ᱜᱮ ᱠᱮᱞᱮᱱᱰᱟᱨ ᱠᱚ ᱵᱮᱱᱟᱣ ᱠᱟᱫᱟ? ᱵᱟᱝ, ᱡᱮ 1 ᱠᱷᱚᱱᱟᱜ ᱥᱩᱫᱷᱩ ᱢᱟᱛᱨᱚ 400 ᱫᱷᱟᱹᱵᱤᱡ ᱨᱮᱱᱟᱜ ᱠᱮᱞᱮᱱᱰᱟᱨ, 400 ᱵᱚᱪᱷᱚᱨ ᱫᱷᱟᱹᱵᱤᱡ ᱨᱮᱱᱟᱜ ᱠᱮᱞᱮᱱᱰᱟᱨ ᱢᱮᱱᱟᱜ ᱟᱠᱟᱫᱟ᱾ ᱟᱨ ᱚᱱᱟ ᱠᱮᱞᱮᱱᱰᱟᱨ ᱜᱮ ᱵᱟᱨ ᱵᱟᱨ ᱨᱤᱯᱤᱴᱚᱜ ᱛᱟᱦᱮᱱᱟ᱾ 401, ᱛᱟᱦᱞᱮ ᱚᱱᱟ 800 ᱫᱷᱟᱹᱵᱤᱡ ᱦᱩᱭᱩᱜᱼᱟ᱾ ᱛᱟᱦᱞᱮ 801 ᱡᱟᱦᱟᱸ ᱦᱩᱭᱩᱜᱼᱟ, 801 ᱵᱚᱪᱷᱚᱨ, ᱛᱟᱦᱞᱮ ᱚᱱᱟ ᱫᱚ ᱥᱚᱢᱯᱩᱨᱱᱚ ᱯᱨᱚᱛᱷᱚᱢ ᱡᱟᱦᱟᱸ ᱥᱩᱨᱩ ᱟᱠᱟᱱ ᱛᱟᱦᱮᱱᱟ, ᱚᱱᱟ ᱟᱨ 801, ᱚᱱᱟ ᱫᱚ ᱥᱚᱢᱯᱩᱨᱱᱚ ᱮᱠᱤ ᱜᱮ ᱠᱮᱞᱮᱱᱰᱟᱨ ᱦᱩᱭᱩᱜᱼᱟ ᱟᱨᱠᱤ᱾ ᱚᱱᱟ ᱟᱨᱦᱚᱸ ᱵᱚᱱ ᱧᱮᱞᱟ, ᱟᱨᱚ ᱰᱤᱴᱮᱞᱥ ᱨᱮ ᱚᱱᱟ ᱫᱚᱵᱚᱱ ᱧᱮᱞᱟ ᱡᱮ ᱪᱮᱫ ᱞᱮᱠᱟ ᱨᱤᱯᱤᱴᱚᱜᱼᱟ ᱠᱮᱞᱮᱱᱰᱟᱨ᱾ ᱱᱚᱰᱮ ᱵᱚᱱ ᱧᱮᱞ ᱠᱮᱫᱟ ᱡᱮ ᱚᱰ ᱰᱮ ᱪᱮᱫ ᱠᱟᱱᱟ, ᱡᱮ ᱚᱰ ᱰᱮ ᱫᱚ ᱪᱮᱫ ᱞᱮᱠᱟᱛᱮ ᱵᱚᱱ ᱩᱰᱩᱠᱟ, ᱡᱮ ᱡᱮᱠᱳᱱᱳ ᱫᱤᱱ ᱥᱚᱝᱠᱷᱟ ᱡᱩᱫᱤ 7 ᱫᱤᱭᱮ ᱵᱚᱱ ᱵᱷᱟᱜᱟ, ᱛᱟᱦᱚᱞᱮ ᱡᱟᱦᱟᱸᱴᱟᱜ ᱜᱮ ᱨᱤᱢᱟᱭᱤᱱᱰᱟᱨ ᱥᱟᱨᱮᱡᱚᱜ ᱠᱟᱱᱟ, ᱚᱱᱟᱜᱮ ᱵᱚᱱ ᱢᱮᱛᱟᱜ ᱠᱟᱱᱟ ᱚᱰ ᱰᱮ᱾ ᱴᱷᱤᱠ ᱜᱮᱭᱟ, ᱛᱟᱦᱞᱮ ᱱᱤᱱᱟᱹᱜ ᱜᱟᱱ ᱜᱮ ᱫᱤᱥᱟᱹ ᱠᱟᱛᱮ ᱵᱚᱱ ᱠᱚᱨᱟᱣ ᱢᱟ᱾ ᱱᱮᱠᱥᱴ ᱫᱤᱱ ᱦᱤᱞᱳᱜ ᱫᱚ ᱚᱝᱠᱚ ᱠᱚᱵᱚᱱ ᱠᱚᱨᱟᱣᱟ, ᱪᱮᱫ ᱞᱮᱠᱟ ᱚᱱᱟ ᱚᱨᱫᱷᱮ ᱠᱚ ᱠᱟᱡᱽ ᱨᱮ ᱞᱟᱜᱟᱣ ᱠᱟᱛᱮ ᱫᱤᱱ ᱥᱚᱝᱠᱷᱟ, ᱛᱤᱦᱤᱧ ᱠᱷᱚᱱᱟᱜ 15 ᱫᱤᱱ ᱯᱚᱨᱮ ᱪᱮᱫ ᱵᱟᱨ ᱦᱩᱭᱩᱜᱼᱟ, ᱛᱤᱦᱤᱧ ᱠᱷᱚᱱᱟᱜ 15 ᱫᱤᱱ ᱞᱟᱦᱟ ᱪᱮᱫ ᱵᱟᱨ ᱛᱟᱦᱮᱸ ᱠᱟᱱᱟ, 20 ᱫᱤᱱ ᱯᱚᱨᱮ ᱪᱮᱫ ᱦᱩᱭᱩᱜᱼᱟ, 60 ᱫᱤᱱ ᱯᱚᱨᱮ ᱪᱮᱫ ᱵᱟᱨ ᱦᱩᱭᱩᱜᱼᱟ, ᱪᱮᱫ ᱫᱤᱱ ᱦᱩᱭᱩᱜᱼᱟ, ᱚᱱᱟ ᱠᱚ ᱪᱮᱫ ᱞᱮᱠᱟ ᱠᱟᱛᱮ ᱵᱚᱱ ᱠᱚᱨᱟᱣᱟ, ᱚᱱᱟ ᱫᱚ ᱱᱮᱠᱥᱴ ᱠᱞᱟᱥ ᱨᱮ ᱵᱚᱱ ᱟᱞᱳᱪᱚᱱᱟᱭᱟ᱾ ᱴᱷᱤᱠ ᱜᱮᱭᱟ, ᱛᱟᱦᱞᱮ ᱠᱷᱟᱱ ᱫᱚ ᱥᱟᱱᱟᱢ ᱠᱚᱜᱮ ᱥᱟᱹᱜᱩᱱ ᱧᱤᱫᱟᱹ᱾